ᱪᱟᱞᱟᱜ ᱠᱟᱹᱱᱟᱹᱧ ᱫᱟᱹᱭ᱾ ᱦᱤᱡᱩᱜ ᱢᱮ᱾ ᱫᱟᱹᱭ, ᱟᱸᱜᱟ ᱛᱚᱨᱟ ᱨᱮ ᱪᱮᱫ ᱵᱟᱝ ᱜᱟᱱᱚᱜ ᱠᱟᱱᱛᱮ ᱛᱟᱨᱟᱥ ᱜᱟᱨᱟᱥ ᱮᱢ ᱦᱚᱦᱚᱣᱟᱹᱧ ᱠᱟᱱᱟ ᱫᱟᱹᱭ? ᱥᱟᱱᱛᱤᱧ ᱦᱚᱦᱚᱣᱟᱢ ᱠᱟᱱᱛᱮ ᱦᱚᱯᱚᱱ ᱵᱟᱹᱵᱩ, ᱦᱚᱞᱟ ᱢᱟᱡᱟᱱ ᱨᱮ ᱟᱢ ᱛᱮᱧᱟᱝ ᱢᱟᱛᱚ ᱥᱚᱨᱦᱟᱭ ᱧᱮᱞᱮ ᱩᱰᱩᱠ ᱟᱠᱟᱱᱟ, ᱛᱮᱦᱮᱧ ᱦᱚᱸ ᱵᱟᱭ ᱵᱚᱞᱚ ᱞᱮᱱᱟ᱾ ᱚᱱᱟᱛᱤᱧ ᱢᱮᱛᱟᱢ ᱠᱟᱱᱟ, ᱟᱢ ᱛᱮᱧᱟᱝ ᱫᱚ ᱵᱟᱠᱷᱟᱱ ᱚᱱᱟ ᱪᱮᱛᱟᱱ ᱴᱚᱞᱟ ᱥᱮᱫ ᱪᱟᱞᱟᱣ ᱠᱟᱛᱮ ᱧᱮᱞ ᱟᱹᱜᱩᱭᱮᱢ ᱵᱟᱠᱷᱟᱱ᱾ ᱤᱧ ᱛᱮᱭᱟᱝ ᱫᱚ ᱧᱮᱞ ᱟᱹᱜᱩ ᱫᱚ ᱵᱟᱝ ᱦᱩᱭᱩᱜᱼᱟ ᱫᱟᱹᱭ᱾ ᱩᱱᱤ ᱫᱚ ᱥᱟᱹᱨᱤ ᱥᱚᱨᱦᱟᱭ ᱚᱠᱟ ᱨᱮᱫᱚᱢ ᱛᱟᱦᱮᱸ ᱠᱟᱱ? ᱩᱱᱤ ᱫᱚ ᱥᱟᱹᱨᱤ ᱥᱚᱨᱦᱟᱭ ᱚᱠᱟ ᱨᱮᱫᱚᱢ ᱛᱟᱦᱮᱸ ᱠᱟᱱ? ᱚᱠᱟ ᱨᱮᱫᱚᱢ ᱟᱸᱜᱟ ᱟᱹᱭᱩᱵ ᱞᱮᱱ? ᱤᱞᱤᱭᱚ ᱰᱚᱞᱚᱜᱚᱰᱚ ᱡᱚᱦᱚᱨ, ᱚᱠᱟ ᱨᱮᱫᱚᱢ ᱟᱸᱜᱟ ᱟᱹᱭᱩᱵ ᱞᱮᱱ? ᱩᱱᱤ ᱫᱚ ᱥᱟᱹᱨᱤ ᱥᱚᱨᱦᱟᱭ ᱚᱠᱟ ᱨᱮᱫᱚᱢ ᱛᱟᱦᱮᱸ ᱠᱟᱱ? ᱩᱱᱤ ᱫᱚ ᱥᱟᱹᱨᱤ ᱥᱚᱨᱦᱟᱭ ᱚᱠᱟ ᱨᱮᱫᱚᱢ ᱛᱟᱦᱮᱸ ᱠᱟᱱ? ᱚᱠᱟ ᱨᱮᱫᱚᱢ ᱟᱸᱜᱟ ᱟᱹᱭᱩᱵ ᱞᱮᱱ? ᱤᱞᱤᱭᱚ ᱰᱚᱞᱚᱜᱚᱰᱚ ᱡᱚᱦᱚᱨ, ᱚᱠᱟ ᱨᱮᱫᱚᱢ ᱟᱸᱜᱟ ᱟᱹᱭᱩᱵ? ᱩᱱ ᱢᱟᱨᱟᱝ ᱵᱟᱹᱞᱛᱤ ᱫᱚᱦᱚ ᱢᱮᱱᱟᱜ ᱟᱠᱟᱫᱟ᱾ ᱱᱚᱣᱟ ᱛᱟᱞᱟ ᱨᱟᱪᱟ ᱨᱮᱫᱚ ᱪᱮᱫᱟᱜ ᱮᱢ ᱫᱚᱦᱚ ᱟᱠᱟᱫᱟ? ᱱᱚᱣᱟ ᱛᱟᱞᱟ ᱨᱟᱪᱟ ᱨᱮᱫᱚ ᱪᱮᱫᱟᱜ ᱮᱢ ᱫᱚᱦᱚ ᱟᱠᱟᱫᱟ? ᱟᱫᱚ ᱦᱟᱺᱰᱤ ᱯᱟᱹᱣᱨᱟᱹᱢ ᱧᱩ ᱟᱠᱟᱫᱟ ᱢᱮᱱᱛᱮ ᱢᱮᱨᱚᱢ ᱥᱚᱞᱚᱝ ᱟᱫᱚ ᱥᱤᱛᱟᱹ ᱱᱟᱞᱟ, ᱥᱤᱛᱟᱹ ᱱᱟᱞᱟ᱾ ᱢᱮᱫ ᱨᱮᱫᱚ ᱵᱟᱹᱧ ᱥᱚᱞᱚᱝ ᱠᱟᱹᱣᱱᱤᱭᱟ ᱜᱚ, ᱢᱚᱪᱟ ᱨᱮᱜᱮᱧ ᱥᱚᱞᱚᱝ ᱠᱟᱹᱣᱱᱤᱭᱟ᱾ ᱟᱫᱚᱧ ᱛᱷᱟᱯᱲᱤ ᱵᱟᱡᱟᱣ ᱜᱚᱫ ᱠᱮᱫ ᱜᱮᱭᱟ᱾ ᱦᱚᱞᱟ ᱢᱟᱡᱟᱱ ᱨᱮᱢ ᱩᱰᱩᱠ ᱟᱠᱟᱱᱟ, ᱛᱮᱦᱮᱧ ᱟᱱᱟᱢ ᱦᱤᱡᱩᱜ ᱠᱟᱱᱟ᱾ ᱟᱢ ᱫᱚ ᱞᱟᱡᱟᱣ ᱫᱚ ᱦᱮᱱᱟᱜ ᱛᱟᱢᱟ? ᱟᱫᱚ ᱥᱤᱛᱟᱹ ᱱᱟᱞᱟ, ᱥᱤᱛᱟᱹ ᱱᱟᱞᱟ᱾ ᱟᱸᱡᱚᱢ ᱞᱮᱢ ᱜᱚ, ᱟᱸᱡᱚᱢ ᱞᱮᱢ᱾ ᱟᱸᱡᱚᱢ ᱞᱮᱢ᱾ ᱚᱱᱟ ᱪᱮᱛᱟᱱ ᱴᱚᱞᱟ ᱥᱮᱫ ᱥᱚᱨᱦᱟᱭ ᱧᱮᱞᱤᱧ ᱨᱟᱠᱟᱵ ᱪᱟᱞᱟᱣᱮᱱ ᱠᱷᱟᱱ, ᱪᱮᱛᱟᱱ ᱴᱚᱞᱟ ᱨᱮᱦᱚᱸᱧ ᱧᱮᱞ ᱮᱫᱟ ᱛᱩᱢᱫᱟᱜ ᱴᱟᱢᱟᱠ ᱦᱚᱸ ᱵᱟᱠᱚ ᱩᱰᱩᱝ ᱠᱟᱫᱟ᱾ ᱪᱮᱛᱟᱱ ᱴᱚᱞᱟ ᱠᱷᱚᱱ ᱦᱟᱱᱟ ᱴᱚᱞᱟᱧ ᱯᱟᱨᱚᱢᱮᱱᱟ, ᱚᱱᱟ ᱴᱚᱞᱟ ᱨᱮᱦᱚᱸᱧ ᱧᱮᱞ ᱮᱫᱟ ᱛᱩᱢᱫᱟᱜ ᱴᱟᱢᱟᱠ ᱜᱮ ᱵᱟᱠᱚ ᱩᱰᱩᱝ ᱠᱟᱫᱟ᱾ ᱟᱫᱚ ᱡᱚᱠᱷᱚᱱ ᱦᱤᱡᱩᱜ ᱠᱟᱱ ᱛᱟᱦᱮᱸᱫ, ᱩᱱᱤ ᱠᱩᱢᱟᱹᱝ, ᱩᱱᱤ ᱠᱩᱢᱟᱹᱝ ᱠᱤᱫᱤᱧ ᱠᱷᱟᱱ, ᱟᱫᱚᱭ ᱢᱮᱛᱟᱹᱧ ᱠᱟᱱᱟ, ᱮ ᱡᱟᱶᱟᱭ, ᱪᱟᱞᱟ ᱛᱮᱦᱮᱧ ᱫᱚ ᱦᱚᱯᱚᱱ ᱮᱨᱟᱧ ᱛᱟᱠᱚ ᱥᱮ ᱵᱚᱞᱚ ᱛᱚᱨᱟᱜ ᱵᱮᱱ᱾ ᱟᱫᱚ ᱤᱧ ᱦᱚᱸᱧ ᱵᱚᱞᱚ ᱛᱚᱨᱟᱭᱮᱱᱟ᱾ ᱟᱫᱚ ᱩᱱᱤ ᱠᱩᱢᱟᱹᱝ ᱦᱚᱯᱚᱱ ᱮᱨᱟᱭᱟ, ᱠᱩᱢᱟᱹᱝ ᱦᱚᱯᱚᱱ ᱮᱨᱟ, ᱩᱱᱤ ᱧᱩᱛᱩᱢ ᱞᱟᱹᱭ ᱛᱟᱭ ᱢᱮ ᱥᱮ, ᱧᱩᱛᱩᱢ ᱞᱟᱹᱭ ᱛᱟᱭ ᱢᱮ᱾ ᱤᱧ ᱫᱚ ᱵᱟᱹᱧ ᱵᱟᱲᱟᱭ ᱛᱟᱭᱟ ᱧᱩᱛᱩᱢ ᱠᱚᱫᱚ᱾ ᱚ, ᱫᱤᱥᱟᱹ ᱠᱮᱫ, ᱫᱤᱥᱟᱹ ᱠᱮᱫ, ᱫᱤᱥᱟᱹ ᱠᱮᱫ᱾ ᱩᱱᱤ ᱯᱟᱨᱚ, ᱩᱱᱤ ᱯᱟᱨᱚ, ᱩᱱᱤ ᱯᱟᱨᱚ ᱢᱟᱹᱭ, ᱩᱱᱤ ᱯᱟᱨᱚ ᱢᱟᱹᱭ ᱥᱤᱢ ᱥᱩᱠᱨᱤ ᱡᱤᱞ ᱵᱷᱟᱹᱡᱤ ᱟᱨ ᱯᱟᱹᱣᱨᱟᱹᱭ ᱦᱩᱨ ᱟᱹᱫᱤᱧᱟ᱾ ᱤᱧ ᱦᱚᱸ ᱫᱚᱢᱮ ᱟᱹᱲᱩᱵ ᱥᱟᱹᱲᱩᱵ ᱤᱧ ᱧᱩ ᱠᱮᱫᱟ᱾ ᱛᱤᱢᱤᱨᱮ ᱩᱱ ᱢᱟᱨᱟᱝ ᱧᱤᱫᱟᱹ ᱟᱸᱜᱟᱭᱮᱱᱟ᱾ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱫᱟ᱾ ᱮ ᱜᱚ ᱥᱤᱛᱟᱹ ᱱᱟᱞᱟ, ᱚᱱᱟ ᱠᱚᱫᱚ ᱡᱟᱦᱟᱸ ᱠᱟᱱ ᱜᱮ, ᱟᱢ ᱫᱚ ᱫᱮᱱ ᱥᱮ, ᱩᱥᱟᱹᱨᱟ ᱥᱟᱺᱦᱤᱡ ᱡᱟᱞᱥᱟᱭ ᱠᱟᱹᱣᱰᱤ ᱤᱢᱟᱹᱧ ᱢᱮ᱾ ᱤᱧ ᱫᱚ ᱱᱤᱛᱚᱜ ᱜᱮ ᱡᱟᱞᱤᱧ ᱩᱰᱩᱠᱚᱜᱼᱟ, ᱱᱤᱛᱚᱜ ᱜᱮ ᱡᱟᱞᱤᱧ ᱩᱰᱩᱠᱚᱜᱼᱟ᱾ ᱛᱮᱦᱮᱧ ᱫᱚᱧ ᱧᱮᱞ ᱠᱚᱣᱟ, ᱱᱚᱣᱟ ᱠᱟᱞᱟᱵᱩᱫᱤ ᱟᱛᱳ ᱨᱮᱱ ᱛᱤᱱᱟᱹᱜ ᱜᱟᱱ ᱵᱟᱦᱧᱟᱨᱤᱧ ᱛᱟᱠᱚ ᱢᱮᱱᱟᱜ ᱠᱚᱣᱟ᱾ ᱛᱮᱦᱮᱧ ᱫᱚ ᱡᱩᱫᱤ ᱵᱟᱝ ᱧᱩ ᱵᱩᱞ ᱜᱤᱛᱤᱡ ᱦᱚᱪᱚ ᱠᱚ, ᱛᱟᱦᱞᱮ ᱤᱧᱟᱹᱜ ᱧᱩᱛᱩᱢ, ᱤᱧᱟᱹᱜ ᱧᱩᱛᱩᱢ ᱡᱩᱜᱚᱞ ᱢᱩᱨᱢᱩ ᱜᱮ ᱵᱟᱝ ᱠᱟᱱᱟ ᱜᱚ᱾ ᱮ ᱛᱮᱧᱟᱝ᱾ ᱡᱩᱜᱚᱞ ᱢᱩᱨᱢᱩ ᱜᱮ ᱵᱟᱝ᱾ ᱮ ᱛᱮᱧᱟᱝ᱾ ᱯᱷᱩᱴᱟᱹᱱᱤ ᱠᱚ ᱩᱫᱩᱜ ᱮᱫᱟ᱾ ᱮ ᱛᱮᱧᱟᱝ᱾ ᱯᱷᱩᱴᱟᱹᱱᱤ᱾ ᱮ ᱛᱮᱧᱟᱝ᱾ ᱟᱢ ᱫᱚ ᱫᱚᱢᱮᱢ ᱵᱩᱞ ᱠᱟᱱᱟ ᱛᱮᱧᱟᱝ᱾ ᱟᱢ ᱫᱚ ᱵᱷᱤᱛᱤᱨ ᱥᱮᱫ ᱨᱮ ᱜᱤᱛᱤᱡ ᱡᱤᱨᱟᱹᱜ ᱢᱮ᱾ ᱪᱮᱫ ᱮᱢ ᱞᱟᱹᱭ ᱠᱮᱫᱟ? ᱪᱮᱫ ᱮᱢ ᱞᱟᱹᱭ ᱠᱮᱫᱟ? ᱜᱤᱛᱤᱡ ᱡᱤᱨᱟᱹᱜ ᱤᱧ? ᱜᱤᱛᱤᱡ ᱡᱤᱨᱟᱹᱜ ᱢᱤᱛᱟᱹᱧ ᱠᱟᱱᱟ ᱤᱧ? ᱦᱮᱸᱫᱟᱭᱟ ᱵᱟᱨᱚ ᱢᱟᱹᱥᱤᱭᱟᱹ ᱨᱩᱜᱤ ᱠᱷᱚᱲᱫᱟ ᱠᱚᱪᱟ᱾ ᱟᱢ ᱫᱚ ᱪᱮᱫ ᱮᱢ ᱵᱩᱡᱷᱟᱹᱣᱟ ᱱᱩᱱ ᱢᱟᱨᱟᱝ ᱥᱟᱹᱨᱤ ᱥᱚᱨᱦᱟᱭ ᱨᱮᱭᱟᱜ ᱨᱟᱹᱥᱠᱟᱹ ᱨᱚᱢᱚᱡᱽ? ᱟᱢ ᱠᱤᱢ ᱫᱟᱲᱮᱭᱟᱜᱼᱟ ᱛᱩᱢᱫᱟᱜ ᱴᱟᱢᱟᱠ ᱜᱚᱜ ᱠᱟᱛᱮ ᱢᱤᱫ ᱟᱠᱷᱲᱟ ᱜᱟᱱ ᱨᱩ? ᱵᱟᱢ ᱫᱟᱲᱮᱭᱟᱜᱼᱟ᱾ ᱚᱱᱟᱛᱤᱧ ᱢᱮᱛᱟᱢ ᱠᱟᱱᱟ ᱵᱷᱟᱹᱭ, ᱟᱢ ᱫᱚ ᱪᱩᱯᱪᱟᱯ ᱛᱷᱤᱨ ᱠᱚᱜ ᱢᱮ᱾ ᱟᱢ ᱫᱚ ᱢᱤᱫ ᱠᱟᱛᱷᱟ ᱪᱮᱫ ᱦᱚᱸ ᱟᱞᱚᱢ ᱢᱤᱛᱟᱹᱧᱟ, ᱦᱳᱭ ᱥᱮ? ᱟᱫᱚ ᱪᱮᱫ ᱮᱢ ᱦᱚᱯᱚᱱ ᱵᱟᱹᱵᱩ ᱫᱚ ᱪᱮᱫ ᱞᱟᱹᱜᱤᱫ ᱚᱱᱟ ᱠᱟᱛᱷᱟᱢ ᱢᱮᱛᱟᱭ ᱠᱟᱱᱟ? ᱟᱢ ᱫᱚ ᱩᱥᱟᱹᱨᱟ ᱥᱟᱺᱦᱤᱡ ᱮᱢ ᱜᱚᱫ ᱟᱹᱧ ᱢᱮ ᱥᱮ ᱫᱟᱱ᱾ ᱤᱧᱟᱹᱜ ᱫᱚ ᱵᱟᱹᱱᱩᱜ ᱛᱤᱧᱟᱹ ᱠᱟᱹᱣᱰᱤ ᱯᱟᱹᱛᱤ, ᱟᱨ ᱦᱚᱧ ᱮᱢ ᱠᱮᱫᱟ᱾ ᱠᱟᱹᱣᱰᱤ ᱯᱟᱹᱛᱤ ᱵᱟᱹᱱᱩᱜ ᱛᱟᱢᱟ, ᱵᱟᱢ ᱮᱢ ᱫᱟᱲᱮᱭᱟᱹᱧᱟ᱾ ᱮ ᱥᱤᱛᱟᱹ ᱱᱟᱞᱟ, ᱞᱚᱠᱠᱷᱤ ᱵᱷᱟᱱᱰᱟᱨ ᱪᱟᱵᱟᱭᱮᱱ ᱛᱟᱯᱮᱭᱟ ᱢᱮᱱ, ᱟᱢᱟᱜ ᱮᱠᱟᱣᱩᱱᱴ ᱨᱮ ᱵᱷᱟᱱᱰᱟᱨ ᱦᱚᱸ ᱪᱟᱵᱟᱭᱮᱱ᱾ ᱱᱤᱛᱚᱜ ᱧᱮᱞ ᱢᱮ ᱜᱚ, ᱱᱤᱛᱚᱜ ᱡᱟᱦᱟᱸ ᱱᱟᱣᱟ ᱱᱟᱣᱟ ᱥᱚᱨᱠᱟᱨᱮ ᱛᱮᱸᱜᱳ ᱟᱠᱟᱱ, ᱩᱱᱤ ᱢᱟ ᱪᱟᱸᱫᱚ ᱠᱮ ᱪᱟᱸᱫᱚ 3000 ᱠᱟᱛᱮ ᱠᱟᱹᱣᱰᱤ ᱮᱢᱟ ᱯᱮ ᱞᱟᱹᱜᱤᱫ ᱫᱚ, ᱚᱱᱟ ᱱᱤᱭᱮ ᱫᱚ ᱟᱞᱚᱢ ᱵᱷᱟᱹᱵᱤᱛᱚᱜᱼᱟ᱾ ᱟᱢ ᱫᱚ ᱫᱮᱱ ᱥᱮ ᱫᱮᱱ, ᱩᱥᱟᱹᱨᱟ ᱥᱟᱺᱦᱤᱡ ᱮᱢ ᱜᱚᱫ ᱢᱮ ᱫᱮᱱ᱾ ᱢᱮᱛᱟᱢ ᱠᱟᱹᱱᱟᱹᱧ ᱛᱚ ᱠᱟᱹᱣᱰᱤ ᱵᱟᱹᱱᱩᱜ ᱛᱤᱧᱟ᱾ ᱚᱦᱚᱧ ᱮᱢ ᱠᱮᱢᱟ᱾ ᱠᱟᱹᱣᱰᱤ ᱯᱟᱹᱛᱤ ᱵᱟᱹᱱᱩᱜ ᱛᱟᱢᱟ, ᱵᱟᱢ ᱮᱢ ᱫᱟᱲᱮᱭᱟᱹᱧᱟ᱾ ᱥᱤᱛᱟᱹ ᱱᱟᱞᱟ, ᱵᱮᱥ ᱵᱮᱥ ᱛᱤᱧ ᱢᱮᱛᱟᱢ ᱠᱟᱱᱟ, ᱤᱢᱟᱹᱧᱟᱢ ᱥᱮ ᱵᱟᱝᱟ? ᱢᱮᱛᱟᱢ ᱠᱟᱹᱱᱟᱹᱧ ᱛᱚ ᱵᱟᱹᱱᱩᱜ ᱛᱤᱧᱟ, ᱚᱦᱚᱧ ᱮᱢ ᱠᱮᱢᱟ᱾ ᱵᱟᱢ ᱤᱢᱟᱹᱧ? ᱮᱢᱟᱹᱧᱟᱢ ᱥᱮ ᱵᱟᱝ ᱞᱟᱹᱭ ᱢᱮ? ᱢᱮᱛᱟᱢ ᱠᱟᱱᱟ ᱛᱚ ᱵᱟᱹᱧ ᱮᱢ ᱠᱮᱫᱟ᱾ ᱮᱢᱟᱹᱧᱟᱢ ᱥᱮ ᱵᱟᱝ ᱞᱟᱹᱭ ᱢᱮ? ᱵᱟᱹᱧ ᱮᱢ ᱠᱮᱫᱟ᱾ ᱵᱟᱢ ᱮᱢᱟᱹᱧᱟ? ᱵᱟᱢ ᱮᱢᱟᱹᱧᱟ? ᱵᱟᱢ ᱮᱢᱟᱹᱧᱟ? ᱦᱚᱯᱚᱱ ᱵᱟ! ᱦᱚᱯᱚᱱ ᱵᱟ! ᱩᱥᱟᱹᱨᱟ ᱦᱮᱡ ᱢᱮ ᱦᱚᱯᱚᱱ ᱵᱟ! ᱛᱤᱡᱩ ᱫᱚ ᱫᱟᱞ ᱜᱚᱡ ᱮᱢᱟᱱ ᱜᱮᱭᱟ! ᱦᱚᱯᱚᱱ ᱵᱟ! ᱤᱧ ᱫᱚ ᱟᱲᱟᱜ ᱠᱟᱹᱧ ᱢᱮ! ᱤᱧ ᱫᱚ ᱟᱲᱟᱜ ᱠᱟᱹᱧ ᱢᱮ! ᱡᱟᱶᱟᱭ! ᱱᱚᱣᱟ ᱫᱚ ᱛᱮᱦᱮᱧ ᱪᱮᱫ ᱵᱤᱱ ᱪᱤᱠᱟᱹᱭᱮᱫᱟ ᱡᱟᱶᱟᱭ? ᱱᱚᱣᱟ ᱫᱚ ᱛᱮᱦᱮᱧ ᱪᱮᱫ ᱵᱤᱱ ᱪᱤᱠᱟᱹᱭᱮᱫᱟ? ᱩᱢᱤᱱ ᱢᱟᱨᱟᱝ ᱦᱟᱹᱛᱤ ᱞᱮᱠᱟᱱ ᱥᱟᱹᱨᱤ ᱥᱚᱞᱦᱮ ᱞᱮᱠᱟᱱ ᱫᱤᱱ ᱨᱮ, ᱦᱮᱸ, ᱱᱚᱝᱠᱟᱱ ᱠᱟᱹᱭᱡᱟᱹ ᱠᱷᱟᱹᱯᱟᱹᱨᱤ ᱵᱤᱱ ᱮᱦᱚᱵ ᱠᱮᱫᱟ᱾ ᱦᱚᱯᱚᱱ ᱮᱨᱟ ᱪᱮᱛᱟᱱ ᱨᱮ ᱛᱤ ᱵᱤᱱ ᱨᱟᱠᱟᱵ ᱠᱮᱫᱟ᱾ ᱪᱷᱤ ᱡᱟᱶᱟᱭ ᱪᱷᱤ᱾ ᱱᱚᱝᱠᱟ ᱡᱩᱫᱤ ᱫᱤᱱᱟᱹᱢ ᱵᱚᱱ ᱠᱟᱹᱭᱡᱟᱹ ᱠᱷᱟᱹᱯᱟᱹᱨᱤᱜᱼᱟ, ᱮᱱᱛᱮ ᱠᱷᱟᱱ ᱫᱚ ᱟᱵᱚ ᱚᱱᱟ ᱨᱤᱞᱟᱹᱢᱟᱞᱟ ᱠᱷᱮᱨᱣᱟᱞ ᱥᱟᱶᱛᱟ ᱦᱚᱲ ᱟᱵᱚ ᱪᱮᱫ ᱠᱚ ᱢᱮᱛᱟ ᱵᱚᱱᱟ ᱡᱟᱶᱟᱭ? ᱵᱟᱝ ᱜᱚ᱾ ᱦᱮᱸ ᱡᱟᱶᱟᱭ᱾ ᱱᱚᱣᱟ ᱥᱟᱶᱛᱟ ᱥᱚᱢᱟᱡᱽ ᱨᱮᱱ ᱦᱚᱲ ᱫᱚ ᱡᱟᱦᱟᱱᱟᱜ ᱜᱮ ᱵᱟᱠᱚ ᱢᱚᱱᱮ ᱠᱟᱱᱟ᱾ ᱱᱚᱣᱟ ᱥᱟᱶᱛᱟ ᱥᱚᱢᱟᱡᱽ ᱨᱮᱱ ᱦᱚᱲ ᱫᱚ ᱟᱹᱰᱤ ᱠᱚ ᱱᱤᱫᱷᱟᱹᱱ ᱜᱮᱭᱟ᱾ ᱱᱚᱣᱟ ᱥᱟᱶᱛᱟ ᱥᱚᱢᱟᱡᱽ ᱨᱮᱱ ᱦᱚᱲ ᱫᱚ ᱟᱹᱰᱤ ᱛᱮᱫ ᱜᱮᱠᱚ ᱯᱟᱹᱰᱨᱩ ᱜᱮᱭᱟ᱾ ᱡᱟᱶᱟᱭ, ᱱᱚᱣᱟ ᱥᱟᱶᱛᱟ ᱥᱚᱢᱟᱡᱽ ᱨᱮᱱ ᱦᱚᱲ ᱫᱚ ᱟᱞᱚᱵᱤᱱ ᱛᱟᱞᱚᱢ ᱯᱟᱨᱚᱢ ᱠᱚᱣᱟ ᱡᱟᱶᱟᱭ, ᱟᱞᱚᱵᱤᱱ ᱛᱟᱞᱚᱢ ᱯᱟᱨᱚᱢ ᱠᱚᱣᱟ᱾ ᱦᱮᱸ ᱡᱟᱶᱟᱭ᱾ ᱪᱮᱫᱟᱜ ᱵᱟᱝᱞᱤᱧ ᱛᱟᱞᱚᱢ ᱯᱟᱨᱚᱢ ᱠᱚᱣᱟ? ᱪᱮᱫᱟᱜ ᱵᱟᱝᱞᱤᱧ ᱛᱟᱞᱚᱢ ᱯᱟᱨᱚᱢ? ᱟᱹᱵᱤᱱ ᱜᱮᱵᱤᱱ ᱞᱟᱹᱭ ᱞᱮᱭᱟ ᱦᱚᱯᱚᱱ ᱵᱟ᱾ ᱦᱮᱸ ᱡᱟᱶᱟᱭ᱾ ᱟᱞᱮ ᱫᱚ ᱨᱟᱹᱥᱤ ᱵᱟᱹᱥᱤ ᱟᱹᱛᱩ ᱦᱚᱲ᱾ ᱢᱤᱫ ᱢᱟᱹᱡᱷᱤ ᱢᱤᱫ ᱱᱟᱭᱠᱮ᱾ ᱩᱠᱩᱨᱟᱱ ᱛᱟᱯᱮ ᱥᱟᱶᱛᱟ ᱥᱚᱢᱟᱡᱽ ᱨᱮᱭᱟᱜ ᱥᱮᱨᱣᱟ ᱟᱹᱨᱤ? ᱚᱠᱟᱭᱮᱱ ᱛᱟᱯᱮᱭᱟ ᱞᱟᱹᱭ ᱞᱟᱠᱪᱟᱨ ᱫᱷᱚᱨᱚᱢ ᱠᱚᱨᱚᱢ? ᱦᱮᱸ ᱡᱟᱶᱟᱭ᱾ ᱩᱢᱤᱱ ᱢᱟᱨᱟᱝ ᱦᱟᱹᱛᱤ ᱞᱮᱠᱟᱱ ᱥᱟᱹᱨᱤ ᱥᱚᱨᱦᱟᱭ ᱯᱚᱨᱚᱵᱽ ᱨᱮ ᱢᱤᱫᱴᱟᱝ ᱦᱚᱸ ᱩᱨᱤᱡ ᱠᱷᱩᱱᱴᱟᱹᱣ ᱜᱮ ᱵᱟᱯᱮ ᱛᱚᱞ ᱞᱮᱫ ᱠᱚᱣᱟ᱾ ᱪᱮᱛᱟᱱ ᱠᱩᱞᱦᱤ ᱞᱟᱛᱟᱨ ᱠᱩᱞᱦᱤ ᱛᱩᱢᱫᱟᱜ ᱴᱟᱢᱟᱠ ᱦᱚᱸ ᱵᱟᱝ ᱥᱟᱰᱮ ᱞᱮᱱ ᱛᱟᱯᱮᱭᱟ᱾ ᱟᱨ ᱵᱤᱱ ᱞᱟᱹᱭ ᱜᱮᱭᱟ ᱦᱚᱯᱚᱱ ᱵᱟ, ᱥᱟᱶᱛᱟ ᱥᱚᱢᱟᱡᱽ ᱨᱮᱭᱟᱜ ᱠᱟᱛᱷᱟ᱾ ᱡᱟᱶᱟᱭ, ᱟᱯᱮ ᱞᱮᱠᱟᱱ ᱦᱮᱝᱞᱟ ᱦᱚᱲ ᱠᱷᱟᱹᱛᱤᱨ ᱜᱮᱛᱚ ᱛᱮᱦᱮᱧ ᱦᱚᱯᱚᱱ ᱵᱟ! ᱟᱫᱚᱜ ᱠᱟᱱᱟ ᱟᱵᱚᱣᱟᱜ ᱥᱚᱢᱟᱡᱽ ᱟᱹᱨᱤ, ᱵᱤᱦᱩᱨᱚᱜ ᱠᱟᱱᱟ ᱟᱵᱚᱣᱟᱜ ᱥᱟᱶᱛᱟ ᱟᱹᱨᱤ, ᱦᱚᱯᱚᱱ ᱵᱟ! ᱢᱟᱞᱚᱴᱚᱜ ᱠᱟᱱᱟ ᱟᱵᱚᱣᱟᱜ ᱫᱷᱚᱨᱚᱢ ᱟᱹᱨᱤ, ᱪᱟᱵᱟᱜ ᱠᱟᱱᱟ ᱪᱟᱹᱭ ᱪᱟᱢᱯᱟ ᱜᱟᱲ ᱨᱮᱱᱟᱜ ᱵᱚᱸᱜᱟ ᱵᱩᱨᱩ᱾ ᱦᱚᱯᱚᱱ ᱵᱟ! ᱦᱤᱲᱤᱧᱮᱫ ᱠᱚᱣᱟ ᱯᱮ ᱡᱟᱦᱮᱨ ᱜᱟᱲ ᱨᱮᱱ ᱵᱚᱸᱜᱟ ᱵᱩᱨᱩ᱾ ᱱᱚᱝᱠᱟ ᱠᱟᱛᱮ ᱫᱚ ᱟᱵᱚ ᱚᱱᱟ ᱱᱤᱨᱟᱹᱢᱟᱞᱟ ᱠᱷᱮᱨᱣᱟᱞ ᱥᱟᱶᱛᱟ ᱨᱮᱱᱟᱜ ᱥᱮᱨᱣᱟ ᱡᱮᱣᱮᱫ ᱫᱚᱦᱚᱭᱟᱵᱚᱱ ᱪᱤᱠᱟᱹᱛᱮ ᱡᱟᱶᱟᱭ? ᱦᱮᱝᱞᱟ ᱵᱤᱱ ᱢᱮᱛᱟᱞᱤᱧ ᱠᱟᱱᱟ, ᱦᱮᱝᱞᱟ᱾ ᱟᱹᱞᱤᱧ ᱫᱚ ᱦᱮᱝᱞᱟ ᱠᱟᱱᱟᱞᱤᱧ, ᱟᱹᱞᱤᱧ ᱫᱚ ᱦᱮᱝᱞᱟ᱾ ᱥᱟᱹᱨᱤ ᱠᱟᱛᱷᱟ ᱜᱮᱛᱚ ᱢᱮᱛᱟᱢ ᱫᱚᱢᱮ ᱦᱚᱯᱚᱱ ᱵᱟ ᱫᱚ ᱥᱟᱹᱨᱤ ᱠᱟᱛᱷᱟᱭ ᱢᱮᱱᱟ᱾ ᱟᱯᱮ ᱞᱮᱠᱟᱱ ᱦᱚᱲ ᱜᱮᱛᱚ ᱛᱮᱦᱮᱧ ᱦᱟᱺᱰᱤ ᱯᱟᱹᱣᱨᱟᱹ ᱧᱩ ᱵᱩᱞ ᱦᱮᱡ ᱠᱟᱛᱮ, ᱦᱮᱸ, ᱦᱮᱸ, ᱚᱲᱟᱜ ᱨᱮ ᱛᱤᱨᱞᱟᱹ ᱠᱚ ᱪᱮᱛᱟᱱ ᱛᱮ ᱪᱟᱞᱟᱣ ᱮᱫᱟ ᱯᱮ ᱨᱚᱰᱚᱡ ᱠᱚᱪᱞᱚᱱ ᱱᱟᱦᱟᱪᱟᱨ᱾ ᱯᱟᱞᱚᱢ ᱯᱟᱨᱚᱢ ᱮᱫᱟ ᱯᱮ ᱚᱱᱟ ᱥᱟᱶᱛᱟ ᱥᱟᱹᱲᱤᱢ᱾ ᱟᱞᱮ ᱞᱮᱠᱟᱱ ᱠᱚᱲᱟ ᱦᱚᱯᱚᱱ ᱱᱚᱣᱟ ᱥᱟᱶᱛᱟ ᱥᱟᱹᱲᱤᱢ ᱞᱮ ᱠᱚᱞᱥᱟ ᱞᱚᱴᱚᱢᱮᱜᱼᱟ, ᱥᱮ ᱟᱯᱮ ᱞᱮᱠᱟᱱ ᱠᱩᱲᱤ ᱦᱚᱯᱚᱱ ᱱᱚᱣᱟ ᱥᱟᱶᱛᱟ ᱥᱟᱹᱲᱤᱢ ᱫᱚᱯᱮ ᱠᱚᱞᱥᱟ ᱞᱚᱴᱚᱢᱮᱜᱼᱟ? ᱚᱱᱟ ᱡᱩᱫᱤ ᱥᱟᱶᱛᱟ ᱥᱚᱢᱟᱡᱽ ᱨᱮᱭᱟᱜ ᱠᱟᱛᱷᱟ ᱯᱮ ᱩᱭᱦᱟᱹᱨ ᱠᱮᱭᱟ, ᱮᱱᱛᱮ ᱠᱷᱟᱱ ᱫᱚ ᱡᱟᱶᱟᱭ ᱪᱮᱛᱟᱱ ᱠᱷᱚᱱ ᱦᱚᱸ ᱵᱟᱝ ᱯᱮ ᱡᱟᱶᱟᱭ ᱩᱪᱟᱹᱲ ᱠᱚᱣᱟ᱾ ᱜᱤᱫᱟᱹᱨ ᱯᱤᱫᱟᱹᱨ ᱵᱟᱹᱜᱤ ᱦᱚᱴᱚ ᱠᱟᱛᱮ ᱦᱚᱸ ᱵᱟᱝ ᱯᱮ ᱡᱟᱶᱟᱭ ᱠᱚᱣᱟ᱾ ᱟᱨᱦᱚᱸ ᱱᱚᱛᱮ ᱧᱮᱞ ᱢᱮ ᱜᱚ, ᱟᱨᱦᱚᱸ ᱱᱚᱛᱮ ᱯᱟᱞᱟ ᱥᱟᱠᱟ ᱠᱟᱛᱮ ᱨᱮᱦᱚᱸ ᱯᱮ ᱨᱤᱸᱡᱷᱟᱹ᱾ ᱟᱯᱮ ᱠᱚᱫᱚ ᱱᱚᱣᱟ ᱥᱟᱶᱛᱟ ᱥᱚᱢᱟᱡᱽ ᱫᱚᱯᱮ ᱵᱟᱠᱟᱞ ᱵᱟᱰᱟ ᱪᱟᱵᱟ ᱠᱮᱫᱟ᱾ ᱚᱱᱟ ᱛᱮᱜᱮ ᱛᱚ ᱛᱮᱦᱮᱧ ᱥᱟᱶᱛᱟᱭ ᱨᱟᱨᱟᱜ ᱠᱟᱱᱟ᱾ ᱡᱟᱶᱟᱭ, ᱱᱩᱠᱩ ᱛᱤᱨᱞᱟᱹ ᱦᱚᱯᱚᱱ ᱠᱷᱟᱹᱛᱤᱨ ᱱᱚᱣᱟ ᱥᱟᱶᱛᱟ ᱫᱚ ᱵᱟᱭ ᱨᱟᱜ ᱮᱫᱟᱭ᱾ ᱨᱟᱜ ᱮᱫᱟ ᱟᱯᱮ ᱞᱮᱠᱟᱱ ᱦᱟᱨᱟ ᱡᱩᱣᱟᱹᱱ ᱥᱤᱠᱠᱷᱤᱛᱚ ᱵᱩᱡᱽ ᱢᱟᱱᱣᱟ ᱠᱷᱟᱹᱛᱤᱨ᱾ ᱪᱮᱫᱟᱜ ᱥᱮ ᱦᱟᱱᱟ ᱱᱟᱣᱟ ᱞᱟᱹᱭ ᱠᱟᱛᱮ, ᱠᱟᱹᱣᱰᱤ ᱯᱟᱹᱛᱤ ᱨᱮᱱᱟᱜ ᱞᱳᱵᱷ ᱞᱟᱞᱚᱪ ᱩᱫᱩᱜ ᱠᱟᱛᱮ ᱟᱸᱰᱤᱡ ᱩᱰᱩᱠᱮᱫ ᱠᱚᱣᱟ ᱯᱮ ᱦᱚᱲ ᱪᱮᱛᱟᱱ ᱦᱚᱲ᱾ ᱟᱯᱮ ᱫᱚ ᱱᱚᱣᱟ ᱥᱟᱶᱛᱟ ᱥᱚᱢᱟᱡᱽ ᱨᱮᱱ ᱥᱟᱶᱛᱟ ᱥᱩᱥᱟᱹᱨᱤᱭᱟᱹ, ᱥᱮ ᱟᱯᱮ ᱫᱚ ᱱᱚᱣᱟ ᱥᱟᱶᱛᱟ ᱥᱚᱢᱟᱡᱽ ᱨᱮᱱ ᱥᱟᱶᱛᱟ ᱦᱩᱛᱤ ᱠᱟᱱᱟ ᱯᱮ ᱡᱟᱶᱟᱭ? ᱵᱟᱦ ᱠᱩᱢᱟᱹᱝ ᱵᱟᱦ, ᱵᱟᱦᱨᱮ ᱟᱹᱜᱤᱞ ᱦᱟᱯᱲᱟᱢ ᱨᱮᱱ ᱯᱤᱞᱪᱩ ᱦᱟᱲᱟᱢ ᱦᱚᱯᱚᱱ᱾ ᱱᱚᱜᱼᱚᱭ ᱱᱚᱝᱠᱟᱱ ᱛᱟᱢ ᱵᱚᱥ ᱵᱚᱫᱽᱨᱟ ᱢᱟᱹᱱᱢᱤ ᱠᱚ ᱪᱮᱛᱟᱱ ᱟᱢᱟᱜ ᱠᱟᱹᱢᱤ ᱦᱚᱨᱟ᱾ ᱦᱮᱸ ᱫᱟ ᱠᱩᱢᱟᱹᱝ, ᱡᱟᱦᱟᱸᱭ ᱢᱟᱹᱱᱢᱤ ᱠᱷᱟᱹᱛᱤᱨ ᱱᱚᱣᱟ ᱫᱷᱩᱲᱤ ᱫᱷᱟᱹᱨᱛᱤᱢ ᱞᱮᱵᱮᱫ ᱟᱠᱟᱫᱟ, ᱡᱟᱦᱟᱸᱭ ᱢᱟᱹᱱᱢᱤ ᱠᱷᱟᱹᱛᱤᱨ ᱱᱚᱣᱟ ᱵᱚᱥ ᱵᱚᱫᱽᱨᱟᱢ ᱴᱩᱰᱟᱹᱝ ᱵᱟᱲᱟᱭ ᱠᱟᱱᱟ, ᱡᱟᱦᱟᱸᱭ ᱢᱟᱹᱱᱢᱤ ᱠᱷᱟᱹᱛᱤᱨ ᱱᱚᱣᱟ ᱞᱮ ᱞᱮᱜᱮᱡ ᱢᱚᱧᱪᱚ ᱯᱩᱨᱤ ᱨᱮᱢ ᱦᱟᱨᱟ ᱵᱩᱨᱩ ᱟᱠᱟᱱᱟ, ᱱᱩᱭ ᱟᱯᱩᱢ ᱛᱩᱭ ᱞᱚᱦᱚᱸ ᱡᱟᱱᱢᱟ ᱪᱮᱛᱟᱱ ᱨᱮ ᱛᱮᱦᱮᱧ ᱛᱤᱢ ᱨᱮ ᱟᱢ ᱫᱚ ᱢᱟᱹᱱᱢᱤ ᱫᱚ ᱵᱟᱝ, ᱟᱢ ᱫᱚ ᱫᱟᱹᱱᱢᱤ ᱠᱟᱱᱟᱢ ᱠᱩᱢᱟᱹᱝ ᱫᱚ, ᱫᱟᱹᱱᱢᱤ ᱠᱟᱱᱟᱢ᱾ ᱤᱧ ᱫᱚ ᱱᱚᱣᱟ ᱚᱲᱟᱜ ᱨᱮ ᱦᱮᱡ ᱠᱟᱛᱮ ᱤᱧ ᱫᱚ ᱥᱤᱠᱷᱱᱟᱹᱛ ᱮᱢᱚᱜ ᱫᱚ ᱵᱟᱝ ᱦᱩᱭᱩᱜ ᱛᱟᱢᱟ ᱦᱳ᱾ ᱤᱧ ᱫᱚ ᱩᱱᱟᱹᱜ ᱥᱤᱠᱷᱱᱟᱹᱛ ᱮᱢᱚᱜ ᱫᱚ ᱵᱟᱝ ᱦᱩᱭᱩᱜ ᱛᱟᱢᱟ᱾ ᱚᱱᱟᱜᱮ ᱡᱩᱫᱤ ᱱᱚᱣᱟ ᱥᱟᱶᱛᱟ ᱥᱚᱢᱟᱡᱽ ᱮᱢ ᱥᱩᱥᱟᱹᱨ ᱠᱮᱭᱟ ᱦᱳ, ᱮᱱᱛᱮ ᱠᱷᱟᱱ ᱟᱵᱚ ᱱᱚᱣᱟ ᱥᱟᱶᱛᱟ ᱥᱚᱢᱟᱡᱽ ᱛᱟᱨᱟᱞ ᱵᱟᱥᱟᱞ ᱢᱮᱱᱟᱜ ᱟᱠᱟᱫ ᱜᱮᱭᱟ᱾ ᱪᱮᱫᱟᱜ? ᱦᱤᱨᱤᱡ ᱯᱟᱹᱥᱤᱨ ᱟᱠᱟᱱ ᱢᱟᱱᱣᱟ ᱪᱮᱫᱟᱜ ᱵᱟᱝ ᱯᱮ ᱡᱩᱢᱤᱫ ᱫᱟᱲᱮᱭᱟᱜ ᱠᱟᱱᱟ? ᱚᱱᱟᱜᱮ ᱡᱩᱫᱤ ᱥᱟᱶᱛᱟᱢ ᱥᱩᱥᱟᱹᱨ ᱠᱮᱭᱟ ᱦᱳ, ᱮᱱᱛᱮ ᱠᱷᱟᱱ ᱟᱵᱚ ᱱᱚᱣᱟ ᱥᱟᱶᱛᱟ ᱥᱚᱢᱟᱡᱽ ᱨᱮᱭᱟᱜ ᱫᱷᱚᱨᱚᱢ ᱵᱚᱸᱜᱟ, ᱚᱱᱟ ᱚᱜᱚᱢ ᱫᱚᱨᱭᱟ ᱫᱟᱜ ᱥᱮᱫ ᱫᱚ ᱵᱟᱯᱮ ᱦᱮᱞᱠᱟᱣ ᱦᱚᱪᱚ ᱠᱮᱭᱟ ᱦᱳ, ᱚᱜᱚᱢ ᱫᱚᱨᱭᱟ ᱫᱟᱜ ᱥᱮᱫ᱾ ᱟᱢ ᱦᱚᱸᱛᱚ ᱦᱟᱸᱥ ᱦᱟᱸᱥᱤᱞ ᱪᱮᱬᱮ ᱵᱮᱞᱮ ᱜᱮ ᱨᱮᱱ ᱢᱟᱹᱱᱢᱤ ᱠᱚᱨᱮᱱ ᱯᱚᱝᱯᱚᱝᱲᱟ ᱜᱮ᱾ ᱟᱢᱟᱜ ᱠᱤ ᱵᱟᱹᱱᱩᱜ ᱛᱟᱢᱟ ᱱᱟᱥᱮ ᱦᱚᱸ ᱱᱚᱣᱟ ᱥᱟᱶᱛᱟ ᱪᱮᱛᱟᱱ ᱨᱮ ᱦᱚᱠ ᱟᱹᱭᱫᱟᱹᱨ? ᱟᱨ ᱡᱩᱫᱤ ᱵᱟᱹᱱᱩᱜ ᱛᱟᱢᱟ, ᱮᱱᱛᱮ ᱠᱷᱟᱱ ᱞᱟᱹᱭᱟ ᱠᱩᱢᱟᱹᱝ, ᱟᱢᱟᱜ ᱫᱚ ᱱᱚᱣᱟ ᱥᱟᱶᱛᱟ ᱨᱮ ᱡᱟᱱᱟᱢ ᱜᱮ ᱢᱤᱪᱷᱟᱹ᱾ ᱟᱫᱚ ᱦᱮ! ᱠᱩᱢᱟᱹᱝ, ᱦᱮᱸ᱾ ᱮᱱᱛᱮ ᱠᱷᱟᱱᱮᱢ ᱞᱟᱹᱭ ᱫᱟᱲᱮᱭᱟᱹᱧ ᱜᱮᱭᱟ, ᱪᱮᱫᱟᱜ ᱮᱢ ᱡᱟᱣᱨᱟᱭᱮᱫ ᱠᱚᱣᱟ ᱟᱛᱳ ᱥᱳᱞᱳ ᱟᱱᱟ? ᱪᱮᱫᱟᱜ ᱮᱢ ᱦᱚᱦᱚ ᱟᱠᱚ ᱠᱟᱱᱟ ᱱᱩᱠᱩ ᱢᱟᱹᱡᱷᱤ, ᱯᱟᱨᱟᱱᱤᱠ, ᱱᱟᱭᱠᱮ, ᱜᱚᱰᱮᱛ? ᱪᱮᱫᱟᱜ ᱮᱢ ᱦᱚᱦᱚ ᱟᱠᱚ ᱠᱟᱱᱟ ᱟᱵᱚᱨᱮᱱ ᱩᱱᱠᱩ ᱡᱟᱦᱮᱨ ᱵᱚᱸᱜᱟ, ᱵᱚᱸᱜᱟ ᱵᱩᱨᱩ ᱠᱚ? ᱟᱢ ᱞᱮᱠᱟᱱ ᱢᱟᱹᱱᱢᱤ ᱦᱚᱛᱮ ᱛᱮᱜᱮ ᱠᱩᱢᱟᱹᱝ, ᱛᱮᱦᱮᱧ ᱟᱫ ᱮᱫᱟ ᱵᱚᱱ ᱟᱵᱚᱣᱟᱜ ᱥᱟᱶᱛᱟ ᱟᱹᱨᱤ, ᱟᱫ ᱮᱫᱟ ᱵᱚᱱ ᱟᱵᱚᱣᱟᱜ ᱥᱚᱢᱟᱡᱽ ᱟᱹᱨᱤ, ᱟᱫ ᱮᱫᱟ ᱵᱚᱱ ᱟᱵᱚᱣᱟᱜ ᱫᱷᱚᱨᱚᱢ ᱟᱹᱨᱤ᱾ ᱱᱚᱝᱠᱟ ᱠᱟᱛᱮ ᱜᱮᱛᱚ ᱠᱩᱢᱟᱹᱝ, ᱟᱵᱚ ᱱᱚᱣᱟ ᱥᱟᱶᱛᱟ ᱥᱚᱢᱟᱡᱽ ᱨᱮᱱᱟᱜ ᱚᱜᱚᱢ ᱫᱚᱨᱭᱟ ᱫᱟᱜ ᱨᱮ ᱢᱤᱫ ᱫᱤᱱ ᱵᱚᱱ ᱩᱱᱩᱢ ᱟᱫᱚᱜᱼᱟ᱾ ᱮ ᱡᱟᱶᱟᱭ, ᱮ ᱠᱩᱢᱟᱹᱝ, ᱜᱚᱲᱚᱢ, ᱮ ᱦᱟᱛᱚᱢ, ᱵᱟᱝ ᱵᱚᱱ ᱩᱱᱩᱢ ᱟᱫᱚᱜᱼᱟ, ᱵᱟᱝ ᱵᱚᱱ ᱩᱱᱩᱢ ᱟᱫᱚᱜᱼᱟ ᱱᱚᱣᱟ ᱥᱟᱶᱛᱟ ᱥᱚᱢᱟᱡᱽ ᱨᱮᱱᱟᱜ ᱚᱜᱚᱢ ᱫᱚᱨᱭᱟ ᱨᱮ᱾ ᱪᱮᱫᱟᱜ ᱥᱮ ᱟᱵᱚᱨᱮᱱ ᱢᱟ ᱥᱚᱨᱚᱜᱽᱯᱩᱨᱤ ᱨᱮ ᱫᱮᱵ ᱫᱮᱵᱚᱞᱳᱠ ᱠᱚ ᱢᱮᱱᱟᱜ ᱠᱚᱣᱟ᱾ ᱜᱚᱲᱚᱢ ᱵᱟ᱾ ᱩᱱᱠᱤᱱ ᱥᱚᱨᱚᱜᱽᱯᱩᱨᱤ ᱨᱮᱱ ᱥᱤᱨᱡᱚᱱᱤᱭᱟᱹ ᱴᱷᱟᱹᱠᱩᱨ ᱟᱨ ᱴᱷᱟᱹᱠᱨᱟᱹᱱ, ᱩᱱᱠᱤᱱ ᱜᱮᱛᱚ ᱦᱚ ᱜᱚᱲᱚᱢ ᱱᱚᱣᱟ ᱡᱚᱞᱚᱠᱯᱩᱨᱤ ᱪᱮᱛᱟᱱ ᱨᱮ ᱫᱷᱟᱹᱨᱛᱤᱯᱩᱨᱤ ᱠᱤᱱ ᱵᱮᱱᱟᱣ ᱠᱮᱫᱟ᱾ ᱦᱮᱸ, ᱜᱚᱲᱚᱢ᱾ ᱥᱟᱡᱟᱣ ᱠᱮᱫᱟ ᱠᱤᱱ ᱵᱤᱨ ᱵᱩᱨᱩ ᱫᱟᱨᱮ ᱱᱟᱹᱲᱤ ᱪᱮᱬᱮ ᱪᱩᱯᱲᱤ ᱠᱚᱛᱮ ᱵᱮᱱᱟᱣ ᱠᱮᱫ ᱠᱤᱱᱟ ᱠᱤᱱ ᱵᱟᱨᱭᱟ ᱢᱟᱱᱣᱟ᱾ ᱧᱩᱛᱩᱢᱟᱫ ᱠᱤᱱᱟ ᱠᱤᱱ ᱦᱚᱸ ᱯᱤᱞᱪᱩ ᱦᱟᱲᱟᱢ ᱯᱤᱞᱪᱩ ᱵᱩᱲᱦᱤ᱾ ᱫᱤᱥᱚᱢᱟᱫ ᱠᱤᱱᱟ ᱠᱤᱱ ᱦᱚᱸ ᱚᱱᱟ ᱦᱤᱦᱤᱲᱤ ᱯᱤᱯᱤᱲᱤ᱾ ᱜᱚᱲᱚᱢ ᱵᱟ᱾ ᱦᱮᱸ ᱜᱚᱲᱚᱢ, ᱚᱱᱟ ᱛᱮᱜᱮ ᱛᱚ ᱩᱱᱠᱤᱱ ᱨᱮᱱ ᱯᱚᱝ ᱯᱚᱝᱲᱟ ᱦᱩᱭ ᱠᱟᱛᱮ ᱨᱮᱦᱚᱸ ᱟᱵᱚ ᱠᱚ ᱛᱟᱞᱟᱨᱮ ᱵᱟᱹᱱᱩᱜ ᱟᱱᱟᱝ ᱥᱩᱞᱩᱠ ᱥᱟᱹᱜᱟᱹᱭ, ᱵᱟᱹᱱᱩᱜ ᱟᱱᱟᱝ ᱥᱩᱞᱩᱠ ᱱᱤᱨᱟᱹᱭ᱾ ᱟᱵᱚ ᱟᱵᱚ ᱢᱩᱫᱽᱨᱮ ᱛᱟᱯᱟᱢ ᱛᱚᱯᱚᱫ, ᱠᱟᱹᱭᱡᱟᱹ ᱠᱷᱟᱹᱯᱟᱹᱨᱤ, ᱦᱤᱥᱠᱟᱹ ᱦᱩᱞᱩᱝ ᱛᱮᱜᱮ ᱯᱮᱨᱮᱡ ᱟᱠᱟᱱᱟ ᱱᱚᱣᱟ ᱨᱤᱞᱟᱹᱢᱟᱞᱟ ᱫᱷᱩᱲᱤ ᱫᱷᱟᱹᱨᱛᱤ᱾ ᱮᱠᱟᱞ᱾ ᱚᱱᱟ ᱛᱮᱜᱮ ᱛᱚ ᱜᱚᱲᱚᱢ, ᱟᱨᱦᱚᱸ ᱚᱠᱚᱭ ᱠᱚᱫᱚ ᱵᱚᱱ ᱢᱚᱦᱰᱟᱜ ᱠᱟᱱᱟ ᱚᱱᱟ ᱥᱟᱶᱛᱟ ᱟᱹᱨᱤᱪᱟᱹᱞᱤ ᱛᱮ, ᱚᱠᱚᱭ ᱠᱚᱫᱚ ᱵᱚᱱ ᱢᱚᱦᱰᱟᱜ ᱠᱟᱱᱟ ᱚᱱᱟ ᱨᱟᱡᱽ ᱟᱹᱨᱤ ᱛᱮ᱾ ᱚᱱᱟ ᱛᱮᱜᱮ ᱛᱚ ᱜᱚᱲᱚᱢ, ᱱᱩᱱᱟᱹᱜ ᱱᱟᱯᱟᱭ ᱥᱟᱶᱛᱟ ᱥᱚᱢᱟᱡᱽ ᱟᱵᱚᱱᱟᱜ ᱞᱮᱥ ᱞᱚᱢᱵᱚᱰᱚᱜ ᱠᱟᱱᱟ ᱚᱱᱟ ᱠᱩᱞᱦᱤ ᱫᱷᱩᱲᱤ ᱨᱮ᱾ ᱚᱱᱟ ᱥᱩᱢᱩᱝ ᱫᱚ ᱵᱟᱝᱟ ᱜᱚᱲᱚᱢ᱾ ᱦᱮᱸ ᱜᱚᱲᱚᱢ᱾ ᱟᱨᱦᱚᱸ ᱱᱚᱛᱮ ᱧᱮᱞ ᱢᱮ, ᱱᱮᱛᱟᱨ ᱦᱟᱨᱟ ᱡᱩᱣᱟᱹᱱ ᱢᱟᱹᱭ ᱵᱟᱹᱵᱩ ᱛᱟᱠᱚ ᱪᱷᱟᱯᱚᱞ ᱪᱷᱟᱹᱯᱨᱤ ᱛᱮᱠᱚ ᱠᱚ ᱪᱷᱟᱯ ᱪᱷᱟᱯᱟᱣ ᱠᱮᱫᱟ ᱱᱚᱣᱟ ᱨᱤᱞᱟᱹᱢᱟᱞᱟ ᱥᱟᱶᱛᱟ ᱥᱚᱢᱟᱡᱽ᱾ ᱴᱟᱢᱟᱠ ᱛᱩᱢᱫᱟᱜ ᱨᱮ ᱡᱷᱟᱜᱽᱲᱟ ᱡᱚᱛᱚᱣᱟᱜ ᱠᱚ ᱦᱤᱲᱤᱧ ᱪᱟᱵᱟᱭᱮᱫᱟ ᱟᱠᱷᱲᱟ ᱛᱟᱞᱟ ᱨᱮ ᱨᱩ᱾ ᱚᱱᱠᱟ ᱠᱟᱛᱮ ᱪᱤᱠᱟᱹᱛᱮ ᱜᱟᱱᱚᱜᱼᱟ ᱜᱚᱲᱚᱢ? ᱪᱤᱠᱟᱹᱛᱮ ᱜᱟᱱᱚᱜᱼᱟ? ᱦᱮᱸ ᱜᱚᱲᱚᱢ᱾ ᱚᱱᱟ ᱛᱮᱜᱮ ᱛᱚ ᱜᱚᱲᱚᱢ ᱛᱮᱦᱮᱧ ᱜᱟᱨᱡᱟᱣ ᱟᱛᱮ ᱞᱟᱹᱞᱟᱹᱭ ᱥᱟᱱᱟᱧ ᱠᱟᱱᱟ᱾ ᱚᱱᱮ ᱯᱚᱥᱪᱤᱢ ᱱᱟᱠᱷᱟ ᱨᱮ ᱦᱮᱸᱫᱮ ᱨᱤᱢᱤᱞ ᱦᱚᱭ ᱫᱟᱜ ᱵᱟᱹᱨᱰᱩ ᱜᱩᱨᱞᱟᱹᱣ ᱨᱟᱠᱟᱵ ᱟᱠᱟᱫ, ᱚᱱᱟ ᱫᱚ ᱴᱮᱠᱟᱣ ᱫᱟᱨᱟᱢ ᱛᱮᱜᱮ ᱞᱟᱜᱟᱣ ᱵᱚᱱᱟ᱾ ᱟᱨ ᱡᱩᱫᱤ ᱵᱟᱝ ᱵᱚᱱ ᱴᱮᱠᱟᱣ ᱫᱟᱨᱟᱢ ᱫᱟᱲᱮᱭᱟᱜᱼᱟ, ᱮᱸᱰᱮᱠᱷᱟᱱ ᱚᱱᱟ ᱦᱮᱸᱫᱮ ᱨᱤᱢᱤᱞ ᱦᱚᱭ ᱫᱟᱜ ᱵᱟᱹᱨᱰᱩ ᱛᱮᱜᱮ ᱚᱠᱟ ᱥᱮᱫ ᱪᱚᱵᱚᱱ ᱜᱩᱨᱞᱟᱹᱣ ᱟᱫᱚᱜᱼᱟ ᱜᱚᱲᱚᱢ᱾ ᱮ ᱜᱚᱲᱚᱢ ᱵᱟ᱾ ᱚᱠᱟ ᱥᱮᱫ ᱪᱚᱵᱚᱱ ᱜᱩᱨᱞᱟᱹᱣ ᱟᱫᱚᱜᱼᱟ᱾ ᱚᱱᱟ ᱛᱮᱜᱮ ᱛᱮᱦᱮᱧ ᱠᱟᱹᱴᱩᱵ ᱩᱫᱩᱜ ᱠᱟᱛᱮ ᱜᱟᱨᱡᱟᱣ ᱟᱛᱮ ᱞᱟᱹᱞᱟᱹᱭ ᱥᱟᱱᱟᱧ ᱠᱟᱱᱟ᱾ ᱮᱦᱳ, ᱮᱦᱳ, ᱟᱹᱜᱤᱞ ᱦᱟᱯᱲᱟᱢ ᱠᱚᱨᱮᱱ ᱦᱟᱨᱟ ᱡᱩᱣᱟᱹᱱ ᱢᱟᱹᱭ ᱵᱟᱹᱵᱩ ᱛᱟᱠᱚ, ᱪᱮᱸᱜᱷᱟᱜ ᱯᱮ ᱦᱳ, ᱪᱮᱸᱜᱷᱟᱜ ᱯᱮ, ᱠᱚᱭᱚᱜ ᱢᱟᱨᱥᱟᱞ ᱯᱮ᱾ ᱦᱟᱱᱮ ᱯᱚᱥᱪᱤᱢ ᱱᱟᱠᱷᱟ ᱨᱮ ᱦᱮᱸᱫᱮ ᱨᱤᱢᱤᱞ ᱦᱚᱭ ᱫᱟᱜ ᱵᱟᱹᱨᱰᱩ ᱜᱩᱨᱞᱟᱹᱣ ᱨᱟᱠᱟᱵ ᱟᱠᱟᱫ, ᱚᱱᱟ ᱦᱚᱭ ᱫᱟᱜ ᱵᱟᱹᱨᱰᱩ ᱫᱚ ᱴᱮᱠᱟᱣ ᱫᱟᱨᱟᱢ ᱛᱮᱜᱮ ᱞᱟᱜᱟᱣ ᱵᱚᱱᱟ᱾ ᱟᱨ ᱡᱩᱫᱤ ᱵᱟᱝ ᱵᱚᱱ ᱴᱮᱠᱟᱣ ᱫᱟᱨᱟᱢ ᱫᱟᱲᱮᱭᱟᱜᱼᱟ ᱦᱳ, ᱮᱸᱰᱮᱠᱷᱟᱱ ᱚᱱᱟ ᱦᱮᱸᱫᱮ ᱨᱤᱢᱤᱞ ᱦᱚᱭ ᱫᱟᱜ ᱵᱟᱹᱨᱰᱩ ᱛᱮᱜᱮ ᱚᱠᱟ ᱦᱮᱡ ᱠᱟᱛᱮ ᱩᱱᱟᱹᱜ ᱞᱟᱹᱴᱩ ᱞᱟᱹᱴᱩ ᱞᱮᱠᱪᱟᱨ ᱫᱚ ᱵᱟᱝ ᱦᱩᱭᱩᱜ ᱛᱟᱵᱮᱱᱟ᱾ ᱡᱟᱶᱟᱭ! ᱱᱚᱣᱟ ᱥᱟᱶᱛᱟ ᱥᱚᱢᱟᱡᱽ ᱫᱚ ᱞᱚᱜᱼᱟ ᱥᱮ ᱴᱷᱩᱜᱼᱟ, ᱚᱱᱟ ᱫᱚ ᱟᱹᱞᱤᱧ ᱫᱚ ᱟᱞᱚᱵᱤᱱ ᱟᱸᱡᱚᱢ ᱟᱹᱞᱤᱧᱟ᱾ ᱱᱚᱝᱠᱟᱱ ᱥᱟᱶᱛᱟ ᱥᱚᱢᱟᱡᱽ ᱫᱚ ᱟᱹᱞᱤᱧ ᱫᱚ ᱟᱹᱰᱤ ᱦᱤᱨᱠᱟᱹ ᱜᱮᱞᱤᱧ ᱧᱮᱞᱟ ᱢᱟᱨᱟᱝᱵᱟ᱾ ᱦᱤᱨᱠᱟᱹ ᱜᱮᱞᱤᱧ ᱧᱮᱞᱟ᱾ ᱱᱚᱝᱠᱟᱱ ᱥᱟᱶᱛᱟ ᱥᱚᱢᱟᱡᱽ ᱫᱚ ᱟᱹᱞᱤᱧ ᱫᱚᱞᱤᱧ ᱴᱷᱩᱣᱟᱜᱼᱟ᱾ ᱱᱚᱣᱟ ᱥᱟᱶᱛᱟ ᱥᱚᱢᱟᱡᱽ ᱨᱮᱱ ᱦᱚᱲ ᱵᱤᱱ ᱨᱟᱹᱜᱤ ᱫᱟᱲᱮᱭᱟᱠᱚᱣᱟ, ᱱᱚᱣᱟ ᱨᱤᱞᱟᱹᱢᱟᱞᱟ ᱥᱟᱶᱛᱟ ᱥᱚᱢᱟᱡᱽ ᱫᱚ ᱟᱞᱚᱵᱤᱱ ᱠᱚᱞᱥᱟ ᱞᱚᱴᱚᱢᱟ ᱡᱟᱶᱟᱭ᱾ ᱟᱨ ᱵᱟᱝᱠᱷᱟᱱ ᱟᱹᱞᱤᱧ ᱛᱷᱤᱨ ᱫᱚ ᱵᱟᱹᱞᱤᱧ ᱛᱟᱦᱮᱱᱟ᱾ ᱵᱷᱟᱜᱮᱭᱟᱜ ᱫᱚ ᱵᱟᱝ ᱦᱩᱭᱩᱜᱼᱟ᱾ ᱵᱷᱟᱜᱮᱭᱟᱜ ᱫᱚ ᱦᱩᱭᱩᱜᱼᱟ ᱥᱮ ᱵᱟᱝ ᱦᱩᱭᱩᱜᱼᱟ ᱢᱟᱨᱟᱝᱵᱟ, ᱚᱱᱟ ᱫᱚ ᱟᱹᱞᱤᱧ ᱞᱤᱧ ᱵᱩᱡᱷᱟᱹᱣᱟ ᱟᱹᱞᱤᱧ᱾ ᱟᱹᱵᱤᱱ ᱫᱚ ᱞᱚᱜᱚᱱ ᱱᱚᱣᱟ ᱚᱲᱟᱜ ᱠᱷᱚᱱᱟᱜ ᱩᱴᱷᱟᱹᱣ ᱜᱚᱫᱚᱜ ᱵᱤᱱ᱾ ᱡᱟᱶᱟᱭ! ᱱᱚᱣᱟ ᱚᱲᱟᱜ ᱠᱷᱚᱱᱟᱜ ᱩᱴᱷᱟᱹᱣ ᱜᱚᱫᱚᱜ ᱵᱤᱱ᱾ ᱡᱟᱶᱟᱭ! ᱢᱟᱹᱡᱷᱤ ᱜᱤᱨᱤ ᱵᱤᱱ ᱩᱫᱩᱜ ᱟᱹᱧ ᱠᱟᱱᱟ᱾ ᱢᱟᱹᱡᱷᱤ ᱜᱤᱨᱤ ᱵᱤᱱ ᱩᱫᱩᱜ ᱟᱹᱧ ᱠᱟᱱᱟ᱾ ᱡᱟᱶᱟᱭ! ᱢᱟᱹᱡᱷᱤ ᱜᱤᱨᱤ ᱵᱤᱱ ᱫᱮᱠᱷᱟᱣ ᱮᱫᱟ᱾ ᱟᱹᱞᱤᱧ ᱱᱚᱝᱠᱟ ᱵᱤᱱ ᱨᱚᱲ ᱯᱟᱨᱚᱢᱮᱫ ᱞᱤᱧᱟᱹ᱾ ᱟᱹᱞᱤᱧ ᱱᱚᱣᱟ ᱠᱟᱞᱟᱵᱚᱛᱤ ᱟᱛᱳ ᱨᱮᱱ ᱢᱟᱹᱡᱷᱤ ᱠᱟᱱᱟᱞᱤᱧ, ᱢᱟᱹᱡᱷᱤ᱾ ᱟᱹᱞᱤᱧᱟᱜ ᱠᱟᱛᱷᱟ ᱛᱮ ᱱᱚᱣᱟ ᱟᱛᱳ ᱴᱚᱞᱟ ᱨᱮᱱ ᱦᱚᱲ ᱠᱚ ᱫᱩᱲᱩᱵ ᱛᱤᱸᱜᱩᱱ ᱠᱟᱱᱟ᱾ ᱟᱹᱞᱤᱧᱟᱜ ᱠᱟᱛᱷᱟ ᱛᱮ ᱱᱚᱣᱟ ᱟᱛᱳ ᱫᱤᱥᱚᱢ ᱪᱟᱞᱟᱜ ᱠᱟᱱᱟ᱾ ᱪᱮᱫ ᱵᱤᱱ ᱵᱷᱟᱹᱵᱤ ᱠᱟᱫᱟ ᱪᱮᱫ? ᱟᱸᱡᱚᱢ ᱠᱮᱫᱟ ᱥᱮ ᱥᱟᱶᱛᱟ ᱵᱚᱠᱚᱧ? ᱟᱢᱟᱜ ᱚᱲᱟᱜ ᱨᱮ ᱦᱮᱡ ᱠᱟᱛᱮ ᱟᱹᱞᱤᱧ ᱛᱮᱦᱮᱧ ᱚᱯᱚᱢᱟᱱᱮᱫ ᱞᱤᱧᱟᱹ᱾ ᱟᱹᱞᱤᱧᱮ ᱞᱟᱜᱟ ᱩᱰᱩᱠᱮᱫ ᱞᱤᱧᱟᱹ᱾ ᱟᱵᱮᱱ ᱜᱮᱛᱚ ᱵᱮᱱ ᱦᱩᱭᱩᱜ ᱠᱟᱱᱟ ᱱᱚᱣᱟ ᱥᱟᱶᱛᱟ ᱥᱚᱢᱟᱡᱽ ᱨᱮᱱ ᱥᱟᱜᱟᱲ ᱜᱟᱹᱰᱤ᱾ ᱠᱩᱢᱟᱹᱝ! ᱟᱵᱮᱱ ᱫᱚ ᱞᱚᱜᱚᱱ ᱩᱴᱷᱟᱹᱣ ᱜᱚᱫᱚᱜ ᱵᱮᱱ᱾ ᱞᱚᱜᱚᱱ ᱩᱴᱷᱟᱹᱣ ᱜᱚᱫᱚᱜ ᱵᱮᱱ᱾ ᱟᱨ ᱵᱟᱝᱠᱷᱟᱱ, ᱟᱨ ᱵᱟᱝᱠᱷᱟᱱ, ᱟᱨ ᱵᱟᱝᱠᱷᱟᱱ, ᱟᱨ ᱵᱟᱝᱠᱷᱟᱱ ᱵᱤᱱ ᱪᱤᱠᱟᱹ ᱞᱤᱧᱟᱹ? ᱪᱤᱠᱟᱹ ᱞᱤᱧᱟᱹ ᱵᱤᱱ? ᱫᱟᱞ ᱛᱚᱞ ᱞᱤᱧᱟᱹ ᱵᱤᱱ ᱥᱮ ᱪᱮᱠᱟ? ᱜᱟᱹᱞᱛᱤ ᱦᱩᱭ ᱞᱮᱱᱠᱷᱟᱱ ᱫᱚ ᱢᱟᱨᱟᱝᱵᱟ, ᱞᱟᱹᱭ ᱜᱮᱞᱤᱧ ᱠᱚᱨᱟᱣᱟ᱾ ᱦᱳᱭ᱾ ᱴᱷᱤᱠ ᱜᱮᱭᱟ ᱥᱟᱶᱛᱟ ᱵᱚᱠᱚᱧ᱾ ᱦᱮᱸ ᱨᱟᱢᱟᱹᱭ ᱫᱟᱫᱟ᱾ ᱪᱟᱞᱟᱜ ᱠᱟᱱᱟᱞᱤᱧ᱾ ᱦᱮᱸ ᱨᱟᱢᱟᱹᱭ ᱫᱟᱫᱟ᱾ ᱪᱟᱞᱟᱜ ᱢᱟᱲᱟᱝ ᱨᱮ ᱟᱸᱡᱚᱢ ᱫᱚᱦᱚ ᱠᱟᱜ ᱢᱮ, ᱡᱟᱦᱟᱱᱟᱜ ᱠᱟᱹᱢᱤ ᱦᱚᱨᱟ ᱨᱮᱜᱮ ᱟᱯᱮ ᱟᱞᱮ ᱵᱟᱞᱮ ᱥᱩᱨᱩᱜᱼᱟ᱾ ᱪᱮᱫ ᱠᱟ ᱠᱟᱛᱮ ᱟᱯᱮᱭᱟᱜ ᱠᱟᱹᱢᱤ ᱦᱚᱨᱟ ᱠᱚᱯᱮ ᱯᱟᱨᱚᱢ ᱮᱫᱟ? ᱧᱮᱞ ᱮᱫᱟᱞᱤᱧ, ᱧᱮᱞ ᱮᱫᱟᱞᱤᱧ᱾ ᱪᱟᱞᱟᱣ ᱜᱚᱲᱚᱢ, ᱪᱟᱞᱟᱣ᱾ ᱦᱮᱸ ᱜᱚᱲᱚᱢ, ᱪᱚ᱾ ᱛᱮᱦᱮᱧ ᱜᱮ ᱪᱟᱞᱟᱣ ᱠᱟᱛᱮ ᱟᱛᱳ ᱴᱚᱞᱟ ᱦᱚᱲ ᱞᱟᱝ ᱡᱟᱣᱨᱟ ᱠᱚᱣᱟ᱾ ᱱᱚᱣᱟ ᱛᱮᱦᱮᱧ ᱜᱚᱞᱯᱚ ᱜᱚᱴᱟ ᱪᱮᱠᱟ ᱦᱩᱭᱩᱜᱼᱟ? ᱦᱮᱸ, ᱱᱩᱱᱟᱹᱜ ᱢᱟᱨᱟᱝ ᱚᱯᱚᱢᱟᱱ, ᱱᱩᱱᱟᱹᱜ ᱢᱟᱨᱟᱝ ᱚᱯᱚᱢᱟᱱ᱾ ᱪᱚᱞᱚ, ᱪᱚᱞᱚ, ᱪᱚᱞᱚ᱾ ᱮ ᱢᱟᱨᱟᱝᱵᱟ, ᱮ ᱢᱟᱨᱟᱝᱵᱟ, ᱟᱞᱚᱵᱤᱱ ᱪᱟᱞᱟᱜᱼᱟ, ᱢᱟᱨᱟᱝᱵᱟ᱾ ᱨᱟᱢᱟᱹᱭ ᱫᱟᱫᱟ, ᱤᱧᱟᱹᱜ ᱠᱟᱹᱴᱤᱡ ᱠᱟᱛᱷᱟ ᱟᱸᱡᱚᱢ ᱵᱤᱱ᱾ ᱛᱮᱦᱮᱧ ᱡᱟᱶᱟᱭ ᱜᱚᱢᱠᱮ ᱨᱮᱭᱟᱜ ᱠᱟᱛᱷᱟ ᱛᱮᱫᱚ ᱟᱞᱚᱵᱤᱱ ᱟᱹᱲᱤᱥ ᱵᱮᱡᱟᱨᱚᱜᱼᱟ᱾ ᱪᱮᱫᱟᱜ ᱥᱮ ᱟᱛᱳ ᱥᱳᱞᱳ ᱟᱱᱟ ᱦᱚᱲ ᱵᱟᱝ ᱠᱚ ᱛᱟᱦᱮᱸ ᱞᱮᱱᱠᱷᱟᱱ ᱛᱟᱦᱮᱱᱟᱞᱮ ᱪᱤᱠᱟᱹᱛᱮ ᱨᱟᱢᱟᱹᱭ ᱫᱟᱫᱟ? ᱵᱟᱰᱚᱦᱤ ᱜᱚᱲᱚᱢ, ᱤᱧᱟᱜ ᱠᱟᱹᱴᱤᱡ ᱠᱟᱛᱷᱟ ᱟᱸᱡᱚᱢ᱾ ᱵᱟᱝᱟ, ᱵᱟᱝᱟ, ᱵᱟᱝᱟ᱾ ᱦᱮᱸ, ᱨᱟᱢᱟᱭ ᱫᱟᱫᱟ᱾ ᱚᱠᱟ ᱠᱟᱛᱷᱟ ᱦᱚᱸ ᱵᱟᱹᱧ ᱟᱸᱡᱚᱢᱟ᱾ ᱟᱢᱟᱜ ᱢᱮᱫ ᱥᱟᱢᱟᱝ ᱨᱮ, ᱨᱟᱢᱟᱭ ᱫᱟᱫᱟ᱾ ᱟᱢᱟᱜ ᱢᱮᱫ ᱥᱟᱢᱟᱝ ᱨᱮ ᱡᱟᱶᱟᱭ ᱜᱚᱢᱠᱮ ᱫᱟᱹᱲ ᱠᱚᱞ ᱥᱟᱢᱟᱝ ᱨᱮ ᱦᱚᱪᱚ ᱠᱮᱫ ᱞᱤᱧᱟ᱾ ᱟᱹᱞᱤᱧᱟᱜ ᱫᱚ ᱢᱟᱱ ᱤᱡᱽᱡᱚᱛ ᱪᱮᱫ ᱦᱚᱸ ᱵᱟᱹᱱᱩᱜ ᱛᱟᱹᱞᱤᱧᱟ᱾ ᱟᱹᱞᱤᱧ ᱫᱚᱞᱤᱧ ᱪᱟᱞᱟᱜ ᱠᱟᱱᱟ᱾ ᱵᱟᱝ ᱞᱤᱧ ᱪᱟᱞᱟᱜ ᱠᱟᱱᱟ᱾ ᱦᱮᱸ, ᱨᱟᱢᱟᱭ ᱫᱟᱫᱟ᱾ ᱛᱤᱸᱜᱩ ᱞᱮᱱ ᱵᱤᱱ, ᱨᱟᱢᱟᱭ ᱫᱟᱫᱟ᱾ ᱵᱟᱰᱚᱦᱤ ᱜᱚᱲᱚᱢ, ᱟᱯᱮ ᱛᱤᱸᱜᱩ ᱞᱮᱱ ᱵᱤᱱ᱾ ᱡᱟᱶᱟᱭ, ᱱᱚᱣᱟ ᱫᱚ ᱛᱮᱦᱮᱧ ᱪᱮᱫ ᱵᱤᱱ ᱪᱤᱠᱟᱹ ᱠᱮᱫᱟ ᱡᱟᱶᱟᱭ? ᱱᱚᱣᱟ ᱫᱚ ᱛᱮᱦᱮᱧ ᱪᱮᱫ ᱵᱤᱱ ᱪᱤᱠᱟᱹ ᱠᱮᱫᱟ? ᱱᱚᱣᱟ ᱚᱲᱟᱜ ᱠᱷᱚᱱᱟᱜ ᱢᱟᱹᱱᱟᱱ ᱢᱟᱹᱡᱷᱤ ᱚᱲᱟᱜ ᱠᱷᱚᱱ ᱵᱤᱱ ᱞᱟᱜᱟ ᱩᱰᱩᱠ ᱠᱮᱫᱮᱭᱟ ᱡᱟᱶᱟᱭ᱾ ᱦᱚᱯᱚᱱ ᱵᱟ᱾ ᱦᱮᱸ ᱡᱟᱶᱟᱭ᱾ ᱞᱟᱜᱟ ᱚᱰᱚᱝ ᱠᱟᱜ ᱠᱤᱱᱟᱞᱤᱧ, ᱵᱷᱟᱜᱮ ᱠᱟᱜ ᱠᱤᱱᱟᱞᱤᱧ᱾ ᱱᱚᱝᱠᱟᱱ ᱢᱟᱹᱡᱷᱤ ᱠᱚᱫᱚ ᱟᱹᱞᱤᱧ ᱨᱮᱱ ᱫᱚ ᱞᱟᱹᱠᱛᱤ ᱵᱟᱹᱱᱩᱜ ᱠᱚ ᱛᱟᱹᱞᱤᱧᱟ ᱦᱚᱯᱚᱱ ᱵᱟ᱾ ᱟᱹᱞᱤᱧ ᱨᱮᱱ ᱫᱚ ᱞᱟᱹᱠᱛᱤ ᱵᱟᱹᱱᱩᱜ᱾ ᱦᱮᱸ ᱡᱟᱶᱟᱭ᱾ ᱟᱹᱵᱤᱱ ᱨᱮᱱ ᱞᱟᱹᱠᱛᱤ ᱵᱟᱹᱱᱩᱜ ᱠᱚ ᱨᱮᱦᱚᱸ ᱟᱹᱞᱤᱧ ᱨᱮᱱ ᱫᱚ ᱞᱟᱹᱠᱛᱤ ᱢᱮᱱᱟᱜ ᱠᱚᱣᱟ᱾ ᱪᱮᱫᱟᱜ ᱥᱮ ᱟᱛᱳ ᱥᱳᱞᱳ ᱟᱱᱟ ᱦᱚᱲ ᱵᱟᱝ ᱠᱚ ᱛᱟᱦᱮᱸ ᱞᱮᱱᱠᱷᱟᱱ ᱪᱷᱩᱛ, ᱪᱷᱟᱹᱴᱭᱟᱹᱨ, ᱵᱷᱟᱸᱰᱟᱱ, ᱵᱟᱯᱞᱟ ᱠᱟᱹᱢᱤ ᱚᱠᱟ ᱠᱟᱹᱢᱤ ᱜᱮ ᱵᱟᱝ ᱯᱟᱨᱚᱢᱚᱜᱼᱟ᱾ ᱪᱮᱫᱟᱜ ᱥᱮ ᱟᱢ ᱵᱟᱵᱟ ᱛᱟᱠᱚ ᱢᱟ ᱥᱳᱞᱳ ᱟᱱᱟ ᱠᱷᱚᱱ ᱵᱷᱮᱜᱟᱨ ᱨᱮ ᱢᱮᱱᱟᱜ ᱠᱚᱣᱟ᱾ ᱮᱱᱠᱷᱟᱱ ᱟᱛᱳ ᱥᱳᱞᱳ ᱟᱱᱟ ᱠᱟᱛᱷᱟ ᱫᱚ ᱵᱩᱡᱷᱟᱹᱣ ᱫᱟᱲᱮᱭᱟᱜᱼᱟ ᱵᱤᱱ ᱪᱤᱠᱟᱹᱛᱮ? ᱚᱱᱟ ᱦᱚᱛᱮᱡ ᱛᱮᱜᱮ ᱛᱚ ᱟᱯᱮ ᱞᱮᱠᱟᱱ ᱦᱚᱲ ᱠᱷᱟᱹᱛᱤᱨ ᱛᱮᱜᱮ ᱛᱚ ᱛᱮᱦᱮᱧ ᱢᱤᱫᱴᱟᱝ ᱢᱤᱫᱴᱟᱝ ᱟᱛᱳ ᱨᱮ ᱵᱟᱨᱭᱟ ᱯᱮᱭᱟ ᱠᱟᱛᱮ ᱢᱟᱹᱡᱷᱤ ᱠᱚ ᱛᱤᱸᱜᱩᱱ ᱠᱟᱱᱟ᱾ ᱦᱮᱸ, ᱡᱟᱶᱟᱭ᱾ ᱚᱱᱟ ᱧᱮᱧᱮᱞ ᱫᱚ ᱟᱹᱵᱤᱱ ᱫᱚ ᱵᱟᱝ ᱠᱚ ᱞᱮᱠᱟ ᱵᱤᱱᱟ ᱦᱚᱯᱚᱱ ᱵᱟ, ᱵᱟᱝ ᱠᱚ ᱞᱮᱠᱟ ᱵᱤᱱᱟ᱾ ᱟᱹᱞᱤᱧ ᱚᱠᱟ ᱠᱟᱛᱷᱟ ᱞᱤᱧ ᱢᱮᱱᱮᱜᱼᱟ, ᱦᱮᱸ, ᱡᱟᱶᱟᱭ᱾ ᱚᱱᱟ ᱠᱟᱛᱷᱟ ᱵᱷᱟᱜᱮ ᱴᱷᱤᱠ ᱟᱸᱡᱚᱢ ᱵᱤᱱ᱾ ᱦᱮᱸ, ᱡᱟᱶᱟᱭ᱾ ᱦᱚᱯᱚᱱ ᱮᱨᱟ ᱩᱥᱟᱹᱨᱟ ᱥᱟᱺᱦᱤᱡ ᱠᱟᱹᱣᱰᱤ ᱮᱢᱚᱜ ᱢᱮᱛᱟᱭ ᱵᱮᱱ, ᱮ ᱵᱤᱴᱤ, ᱮ ᱵᱤᱴᱤ᱾ ᱦᱚᱯᱚᱱ ᱵᱟ ᱫᱚ ᱵᱟᱝ ᱢᱮᱛᱟᱭ ᱠᱷᱟᱱ ᱜᱮᱛᱚ ᱜᱟᱱ ᱠᱚᱜᱼᱟ᱾ ᱠᱟᱹᱣᱰᱤ ᱫᱚ ᱤᱧᱮᱢ ᱢᱮᱛᱟᱹᱧ ᱠᱷᱟᱱ ᱜᱮᱛᱚ ᱦᱩᱭ ᱠᱚᱜᱼᱟ᱾ ᱠᱟᱹᱣᱰᱤ ᱠᱷᱟᱹᱛᱤᱨ ᱡᱚᱠᱷᱚᱱ ᱥᱚᱝᱥᱟᱨ ᱨᱮ ᱜᱮᱞᱮ ᱜᱮᱡᱮ ᱚᱥᱟᱱᱛᱤᱢ ᱨᱟᱠᱟᱵᱮᱭᱟ, ᱠᱟᱹᱣᱰᱤ ᱜᱤᱧ ᱟᱹᱜᱩᱣᱟᱢ ᱠᱟᱱᱟ᱾ ᱫᱳ, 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 ᱫᱳ᱾ ᱟᱢ ᱫᱚ ᱠᱟᱹᱣᱰᱤ ᱜᱮ ᱟᱹᱜᱩ ᱠᱟᱹᱛᱤᱧ ᱢᱮᱥᱮ ᱫᱳ᱾ ᱮ ᱜᱚ ᱥᱤᱛᱟᱹ ᱱᱟᱞᱟ, ᱮᱱᱟᱝ ᱨᱮᱜᱮ ᱡᱩᱫᱤ ᱱᱚᱣᱟ ᱠᱟᱛᱷᱟᱢ ᱢᱮᱱ ᱠᱮᱭᱟ, ᱮᱱᱛᱮ ᱠᱷᱟᱱ ᱱᱚᱣᱟ ᱚᱲᱟᱜ ᱠᱷᱚᱱᱟᱜ ᱢᱟᱹᱱ ᱢᱟᱹᱡᱷᱤ ᱦᱚᱲ ᱫᱚ ᱤᱧ ᱫᱚ ᱵᱟᱝ ᱤᱧ ᱞᱟᱜᱟ ᱩᱰᱩᱝ ᱠᱮ ᱠᱤᱱᱟ᱾ ᱡᱚᱛᱚ ᱠᱚ ᱤᱧᱟᱹᱜ ᱵᱚᱦᱚᱜ ᱜᱮ ᱵᱟᱝ ᱵᱩᱡᱽ ᱠᱟᱱᱟ᱾ ᱵᱚᱦᱚᱜ ᱜᱮ ᱵᱟᱝ ᱵᱩᱡᱽ ᱠᱟᱱᱟ᱾ ᱠᱟᱹᱣᱰᱤ ᱥᱟᱵ ᱢᱮ᱾ ᱟᱨ ᱚᱠᱟᱛᱮ ᱪᱟᱞᱟᱜ ᱥᱟᱱᱟᱭᱮᱫ ᱢᱮᱭᱟ? ᱚᱰᱚᱝ ᱪᱟᱞᱟᱜ ᱤᱧ᱾ ᱚᱰᱚᱝ ᱪᱟᱞᱟᱜ ᱤᱧ᱾ ᱪᱮᱫ ᱮᱢ ᱞᱟᱹᱭ ᱠᱮᱫᱟ? ᱚᱰᱚᱝ ᱪᱟᱞᱟᱜ ᱤᱧ? ᱮ ᱥᱤᱛᱟᱹ ᱱᱟᱞᱟ, ᱤᱧ ᱫᱚ ᱱᱚᱣᱟ ᱚᱲᱟᱜ ᱠᱷᱚᱱᱟᱜ ᱢᱤᱫ ᱡᱟᱸᱜᱟ ᱦᱚᱸ ᱵᱟᱹᱧ ᱚᱰᱚᱝ᱾ ᱛᱤᱢᱤᱱ ᱫᱤᱱᱤᱧ ᱧᱩᱛᱩᱢ ᱧᱩᱛᱩᱢ ᱛᱮ ᱦᱟᱥᱟ ᱡᱟᱭᱜᱟ ᱠᱟᱹᱣᱰᱤ ᱯᱟᱹᱛᱤ ᱵᱟᱝ ᱯᱮ ᱚᱞᱤᱧᱟ, ᱩᱢᱤᱱ ᱫᱤᱱ ᱫᱚ ᱱᱚᱣᱟ ᱚᱲᱟᱜ ᱠᱷᱚᱱᱟᱜ ᱢᱤᱫ ᱡᱟᱸᱜᱟ ᱵᱟᱹᱧ ᱡᱟᱶᱟᱭ᱾ ᱦᱚᱯᱚᱱ ᱵᱟ᱾ ᱦᱮᱸ ᱡᱟᱶᱟᱭ᱾ ᱟᱹᱵᱤᱱ ᱜᱮᱵᱤᱱ ᱞᱟᱹᱭ ᱞᱮᱭᱟ, ᱦᱚᱯᱚᱱ ᱮᱨᱟᱧ ᱡᱩᱫᱤ ᱵᱤᱱ ᱵᱟᱯᱞᱟᱭᱮᱭᱟ, ᱦᱟᱥᱟ ᱡᱟᱭᱜᱟ ᱠᱟᱹᱣᱰᱤ ᱯᱟᱹᱛᱤ ᱥᱟᱱᱟᱢᱟᱜ ᱞᱤᱧ ᱚᱞ ᱟᱹᱵᱤᱱᱟ᱾ ᱩᱠᱩᱨ, ᱱᱤᱛᱚᱜ ᱦᱟᱹᱵᱤᱡ ᱛᱮᱦᱚᱸ ᱢᱤᱫ ᱠᱟᱴᱷᱟ ᱦᱚᱸ ᱵᱟᱝ ᱯᱮ ᱮᱢᱟᱜ ᱞᱤᱧᱟ᱾ ᱟᱸᱡᱚᱢ ᱫᱚᱦᱚ ᱠᱟᱜ ᱵᱮᱱ ᱦᱚᱯᱚᱱ ᱵᱟ, ᱛᱤᱢᱤᱱ ᱫᱤᱱ ᱟᱹᱞᱤᱧ ᱧᱩᱛᱩᱢ ᱛᱮ ᱦᱟᱥᱟ ᱡᱟᱭᱜᱟ ᱠᱟᱹᱣᱰᱤ ᱯᱟᱹᱛᱤ ᱵᱟᱝ ᱵᱮᱱ ᱚᱞ ᱟᱹᱞᱤᱧᱟ, ᱩᱢᱤᱱ ᱫᱤᱱ ᱫᱚ ᱧᱩ ᱦᱟᱺᱰᱤ ᱧᱩ ᱯᱟᱹᱣᱨᱟᱹ᱾ ᱡᱟᱶᱟᱭ᱾ ᱱᱮᱛᱟᱨ ᱜᱮ ᱠᱟᱹᱭᱡᱟᱹ ᱠᱷᱟᱹᱯᱟᱹᱨᱤ ᱛᱟᱦᱮᱱᱟ᱾ ᱡᱟᱶᱟᱭ᱾ ᱱᱮᱛᱟᱨ ᱜᱮ ᱠᱟᱹᱭᱡᱟᱹ ᱠᱷᱟᱹᱯᱟᱹᱨᱤ ᱛᱟᱦᱮᱱᱟ᱾ ᱤᱧᱟᱹᱜ ᱵᱚᱦᱚᱜ ᱜᱮᱯᱮ ᱵᱟᱹᱲᱤᱡ ᱪᱟᱵᱟ ᱠᱮᱫᱟ᱾ ᱦᱟᱯᱮ, ᱤᱧ ᱫᱚ ᱚᱱᱟ ᱴᱚᱞᱟ ᱥᱮᱫ ᱡᱟᱞᱮ ᱞᱤᱧ ᱩᱰᱩᱝ ᱞᱮᱱ ᱜᱮ, ᱡᱟᱞᱮ᱾ ᱩᱢᱤᱱᱤ ᱢᱟᱨᱟᱝ ᱥᱟᱹᱨᱤ ᱥᱚᱦᱨᱟᱭ ᱪᱟᱞᱟᱜ ᱠᱟᱱ ᱫᱚ ᱫᱟᱹᱭᱱᱟ, ᱫᱟᱹᱭ᱾ ᱡᱟᱶᱟᱭ᱾ ᱩᱢᱤᱱᱤ ᱢᱟᱨᱟᱝ ᱥᱟᱹᱨᱤ ᱥᱚᱦᱨᱟᱭ ᱪᱟᱞᱟᱜ ᱠᱟᱱ ᱫᱚ ᱫᱟᱹᱭᱱᱟ, ᱫᱟᱹᱭ᱾ ᱦᱟᱹᱛᱤ ᱞᱮᱠᱟᱱ ᱥᱚᱦᱨᱟᱭ ᱫᱟᱹᱭᱱᱟ ᱯᱟᱨᱚᱢ ᱪᱟᱞᱟᱜ ᱠᱟᱱ᱾ ᱤᱭᱟᱹ ᱴᱚᱞᱟ ᱠᱟᱠᱟ ᱡᱚᱦᱟᱨ᱾ ᱦᱟᱹᱛᱤ ᱞᱮᱠᱟᱱ ᱥᱚᱦᱨᱟᱭ ᱫᱟᱹᱭᱱᱟ ᱯᱟᱨᱚᱢ ᱪᱟᱞᱟᱜ᱾ ᱮ ᱡᱟᱶᱟᱭ, ᱦᱟᱯᱮ ᱛᱤᱸᱜᱩ ᱞᱮᱱ ᱢᱮ᱾ ᱮ ᱡᱟᱶᱟᱭ᱾ ᱦᱚᱯᱚᱱ ᱵᱟ᱾ ᱮ ᱵᱤᱴᱤ᱾ ᱪᱟᱞᱟᱣ, ᱪᱟᱞᱟᱣ ᱦᱚᱪᱚᱣᱟᱭ ᱢᱮ ᱦᱚᱯᱚᱱ ᱵᱟ᱾ ᱮ ᱵᱤᱴᱤ᱾ ᱪᱟᱞᱟᱣ ᱦᱚᱪᱚᱣᱟᱭ ᱢᱮ᱾ ᱦᱮ ᱵᱤᱴᱤ, ᱱᱩᱭ ᱫᱚ ᱤᱧ ᱨᱮᱱ ᱫᱚ ᱡᱟᱶᱟᱭ ᱜᱚᱢᱠᱮ ᱠᱟᱱ ᱫᱚ ᱭᱩ᱾ ᱦᱮ ᱵᱤᱴᱤ, ᱟᱢ ᱨᱮᱱ ᱫᱚ ᱪᱷᱟᱛᱟ ᱫᱟᱨᱮ ᱠᱟᱱᱟ ᱭᱩ᱾ ᱦᱮ ᱵᱤᱴᱤ, ᱫᱟᱜ ᱨᱮ, ᱡᱟᱹᱯᱩᱫ ᱨᱮ, ᱥᱤᱛᱩᱝ ᱨᱮ ᱪᱷᱟᱛᱟ ᱫᱟᱨᱮ ᱞᱮᱠᱟᱭ ᱩᱢᱩᱞ ᱠᱟᱢᱟ ᱭᱩ᱾ ᱦᱮ ᱵᱤᱴᱤ, ᱱᱚᱣᱟ ᱫᱚ ᱛᱤᱦᱤᱧ ᱪᱮᱫ ᱪᱤᱠᱟᱹᱭᱮᱱᱟ ᱭᱳ? ᱱᱚᱣᱟ ᱫᱚ ᱛᱤᱦᱤᱧ ᱪᱮᱫ ᱪᱤᱠᱟᱹᱭᱮᱱᱟ? ᱛᱤᱦᱤᱧ ᱚᱠᱟ ᱥᱮᱱᱟᱜ ᱦᱩᱰᱩᱨ ᱵᱤᱡᱽᱞᱤ ᱵᱷᱟᱱᱰᱚ ᱛᱮ ᱛᱤᱦᱤᱧ ᱟᱵᱚᱣᱟᱜ ᱱᱚᱣᱟ ᱥᱩᱞᱩᱠ ᱜᱷᱟᱨᱚᱸᱡᱽ ᱨᱮᱱᱟᱜ ᱥᱟᱛᱮ ᱥᱟᱹᱲᱤᱢ ᱞᱮᱠᱮ ᱞᱮᱠᱮ ᱠᱟᱱᱟ ᱭᱳ᱾ ᱮ ᱵᱤᱴᱤ, ᱫᱷᱟᱥᱟᱜ ᱠᱟᱱᱟ ᱚᱛ ᱦᱟᱥᱟ, ᱞᱤᱰᱩᱨᱚᱜ ᱠᱟᱱᱟ ᱦᱤᱯᱤᱲ ᱯᱤᱸᱰᱟᱹ, ᱨᱟᱹᱯᱩᱫ ᱪᱷᱤᱝ ᱪᱷᱟᱹᱛᱩᱨ ᱪᱟᱵᱟᱜ ᱠᱟᱱᱟ ᱟᱵᱚᱣᱟᱜ ᱱᱚᱣᱟ ᱥᱮᱱᱮᱨ ᱢᱚᱛᱚᱱ ᱭᱳ᱾ ᱮ ᱵᱤᱴᱤ, ᱡᱩᱞᱩᱜ ᱠᱟᱱᱟ ᱦᱩᱨᱩᱢᱮ ᱰᱤᱜᱤᱨ ᱥᱮᱸᱜᱮᱞ᱾ ᱚᱱᱟ ᱥᱮᱸᱜᱮᱞ ᱛᱮᱜᱮ ᱛᱚ ᱛᱤᱦᱤᱧ ᱱᱩᱭ ᱥᱟᱶᱛᱟ ᱦᱟᱲᱟᱢᱟᱜ ᱠᱚᱲᱟᱢ ᱞᱚᱜ ᱠᱟᱱ ᱛᱟᱭᱟ᱾ ᱡᱷᱟᱨᱱᱟ ᱰᱟᱹᱰᱤ ᱫᱟᱜ ᱞᱮᱠᱟ ᱢᱮᱦᱮᱲ ᱢᱮᱦᱮᱲ ᱢᱮᱫ ᱫᱟᱜ ᱡᱚᱨᱚ ᱠᱟᱱ ᱛᱟᱭᱟ᱾ ᱦᱚᱯᱚᱱ ᱵᱟ᱾ ᱦᱮᱸ ᱵᱮᱴᱟ᱾ ᱟᱢ ᱫᱚᱢ ᱨᱟᱨᱟᱜ ᱠᱟᱱᱟ ᱦᱚᱯᱚᱱ ᱵᱟ᱾ ᱦᱮᱸ ᱵᱮᱴᱟ᱾ ᱟᱢ ᱫᱚᱢ ᱨᱟᱨᱟᱜ ᱤᱧ ᱛᱤᱧ ᱨᱟᱜ ᱮᱫᱟ ᱵᱮᱴᱟ᱾ ᱤᱧ ᱛᱤᱧ ᱨᱟᱜ ᱮᱫᱟ᱾ ᱩᱭᱦᱟᱹᱨ ᱦᱮᱡ ᱟᱹᱫᱤᱧᱟ 35 ᱥᱮᱨᱢᱟ ᱢᱟᱲᱟᱝ ᱨᱮᱱᱟᱜ ᱠᱟᱛᱷᱟ᱾ ᱦᱚᱯᱚᱱ ᱵᱟ᱾ ᱦᱮᱸ ᱵᱮᱴᱟ᱾ ᱤᱧ ᱴᱷᱮᱱ ᱦᱮᱡ ᱞᱮᱱ ᱢᱮ ᱵᱮᱴᱟ᱾ ᱞᱟᱹᱭ ᱟᱹᱵᱤᱱᱟᱹᱧ ᱱᱟᱜᱟᱢ ᱨᱮᱱᱟᱜ ᱪᱤᱛᱟᱹᱨ᱾ ᱦᱚᱯᱚᱱ ᱵᱟ᱾ ᱦᱮᱸ ᱵᱮᱴᱟ, ᱩᱱ ᱫᱚ ᱦᱩᱰᱤᱧ ᱦᱩᱰᱤᱧ ᱵᱤᱱ ᱛᱟᱦᱮᱸ ᱠᱟᱱᱟ᱾ ᱡᱟᱹᱞᱤ ᱵᱮᱠᱮᱞ ᱵᱮᱠᱮᱞ ᱵᱤᱱ ᱛᱟᱦᱮᱸ ᱠᱟᱱᱟ᱾ ᱤᱱᱟᱹ ᱚᱠᱛᱮ ᱨᱮᱜᱮ ᱟᱢ ᱵᱟᱵᱟ ᱫᱚᱭ ᱜᱚᱡ ᱵᱟᱹᱜᱤᱭᱟᱫ ᱵᱤᱱᱟ᱾ ᱤᱱᱟᱹ ᱛᱟᱭᱱᱚᱢ ᱟᱢ ᱟᱭᱳ ᱦᱚᱸ ᱢᱤᱫ ᱢᱟᱨᱟᱝ ᱟᱡᱟᱨ ᱨᱮ ᱯᱟᱲᱟᱣ ᱮᱱᱟ᱾ ᱦᱚᱯᱚᱱ ᱵᱟ᱾ ᱜᱩᱡᱩᱜ ᱫᱟᱹᱠᱷᱤᱞᱮ ᱯᱟᱲᱟᱣ ᱮᱱᱟ᱾ ᱜᱩᱡᱩᱜ ᱢᱟᱲᱟᱝ ᱠᱟᱛᱷᱟᱭ ᱮᱢᱟᱫᱤᱧᱟ᱾ ᱦᱮᱸ ᱦᱚᱯᱚᱱ, ᱤᱧ ᱨᱮᱱ ᱱᱩᱠᱤᱱ ᱟᱯᱟᱛ ᱴᱩᱣᱟᱹᱨ ᱜᱤᱫᱽᱨᱟᱹ ᱡᱟᱦᱟᱸ ᱞᱮᱠᱟ ᱠᱟᱛᱮ ᱜᱮ ᱦᱟᱨᱟ ᱵᱩᱨᱩ ᱠᱟᱠᱤᱱ ᱛᱤᱧ᱾ ᱟᱢ ᱫᱚ ᱛᱤᱥ ᱨᱮᱦᱚᱸ ᱟᱞᱚᱢ ᱦᱚᱲ ᱡᱚᱲ ᱡᱚᱝᱟ᱾ ᱤᱱᱟᱹ ᱠᱚ ᱠᱟᱛᱷᱟ ᱞᱟᱹᱭ ᱞᱟᱹᱭ ᱛᱮᱜᱮ ᱟᱭᱟᱜ ᱚᱱᱟ ᱵᱟᱱᱟᱨ ᱢᱮᱫ ᱠᱤᱱ ᱛᱟᱭ ᱡᱟᱹᱯᱤᱫ ᱥᱟᱹᱨᱤᱭᱮᱱ ᱛᱟᱭᱟ᱾ ᱤᱱᱟᱹ ᱛᱟᱭᱱᱚᱢ ᱟᱹᱵᱤᱱᱟᱜ ᱡᱟᱦᱟᱸ ᱦᱩᱨᱩ ᱢᱮᱰᱤᱠᱤᱱ ᱨᱚᱫᱚᱱ ᱟᱲᱟᱝ ᱱᱤᱛᱚᱜ ᱦᱚᱸ ᱤᱧᱟᱹᱜ ᱱᱚᱣᱟ ᱠᱚᱲᱟᱢ ᱠᱚᱞᱮ ᱨᱮ ᱛᱟᱹᱯᱤᱧ ᱛᱟᱨᱠᱚ ᱠᱟᱱ ᱜᱮᱭᱟ᱾ ᱦᱮᱸ ᱵᱤᱴᱤ᱾ ᱟᱫᱚ ᱟᱞᱚᱢ ᱨᱟᱜᱟ᱾ ᱦᱮᱸ ᱵᱤᱴᱤ᱾ ᱟᱢᱟᱜ ᱚᱱᱟ ᱦᱚᱲᱢᱚ ᱪᱮᱛᱟᱱ ᱨᱮ ᱡᱟᱦᱟᱸ ᱚᱱᱟ ᱫᱩᱠ ᱨᱮᱭᱟᱜ ᱟᱬᱜᱚᱢ ᱜᱩᱲᱜᱟᱹᱣ ᱯᱟᱨᱚᱢ ᱟᱠᱟᱱ᱾ ᱦᱮᱸ ᱵᱤᱴᱤ᱾ ᱚᱱᱟ ᱠᱚ ᱠᱟᱛᱷᱟ ᱞᱟᱹᱭ ᱦᱚᱯᱚᱱ ᱵᱟ, ᱟᱢᱨᱮᱱ ᱡᱟᱱᱟᱢ ᱜᱤᱫᱽᱨᱟᱹ ᱵᱟᱝ ᱠᱟᱱ ᱨᱮᱦᱚᱸ ᱞᱤᱧ᱾ ᱦᱮᱸ ᱵᱮᱴᱟ᱾ ᱟᱢᱨᱮᱱ ᱡᱟᱱᱟᱢ ᱜᱤᱫᱽᱨᱟᱹ ᱞᱮᱠᱟ ᱞᱟᱞᱚᱱ ᱯᱟᱞᱚᱱ ᱠᱟᱛᱮ ᱦᱟᱨᱟ ᱵᱩᱨᱩ ᱦᱮᱸ ᱵᱮᱴᱟ, ᱦᱮᱸ᱾ ᱡᱚᱢ ᱧᱩ ᱦᱚᱨᱚᱜ ᱵᱟᱸᱫᱮ ᱢᱤᱫ ᱫᱤᱱ ᱠᱟᱛᱮ ᱦᱚᱸ ᱵᱟᱢ ᱠᱟᱴᱟᱣ ᱠᱟᱜ ᱞᱤᱧᱟ᱾ ᱮ ᱦᱚᱯᱚᱱ ᱵᱟ᱾ ᱦᱮᱸ ᱵᱮᱴᱟ᱾ ᱱᱩᱱᱟᱹᱜ ᱫᱤᱱ ᱴᱩᱣᱟᱹᱨ ᱠᱟᱛᱮ ᱢᱮᱱᱟᱜ ᱞᱤᱧ ᱨᱮᱦᱚᱸ᱾ ᱦᱮᱸ ᱵᱮᱴᱟ᱾ ᱴᱩᱣᱟᱹᱨ ᱞᱮᱠᱟ ᱵᱟᱢ ᱵᱩᱡᱷᱟᱹᱣ ᱞᱮᱭᱟ᱾ ᱵᱮᱴᱟ, ᱚᱱᱠᱟᱱ ᱠᱟᱛᱷᱟ ᱫᱚ ᱵᱟᱝ ᱠᱟᱱᱟ ᱵᱮᱴᱟ᱾ ᱦᱚᱯᱚᱱ ᱵᱟ, ᱠᱤᱪᱷᱩ ᱜᱷᱟᱹᱲᱤᱡ ᱛᱩᱯᱩ ᱨᱮ ᱟᱹᱞᱤᱧ ᱫᱚ ᱟᱢ ᱜᱮᱞᱤᱧ ᱵᱟᱰᱟᱭ ᱢᱮᱭᱟ᱾ ᱦᱮᱸ ᱵᱮᱴᱟ᱾ ᱟᱢ ᱜᱮ ᱟᱹᱞᱤᱧ ᱦᱮᱸ ᱵᱮᱴᱟ᱾ ᱦᱮᱸ᱾ ᱟᱢ ᱜᱮ ᱟᱹᱞᱤᱧ ᱨᱮᱱ ᱡᱟᱱᱟᱢ ᱫᱟᱫᱟ᱾ ᱦᱮᱸ, ᱦᱚᱯᱚᱱ ᱵᱟᱹᱵᱩ᱾ ᱦᱚᱯᱚᱱ ᱵᱟ᱾ ᱦᱮᱸ ᱵᱮᱴᱟ᱾ ᱫᱤᱫᱤ ᱛᱟᱹᱞᱤᱧ ᱥᱩᱢᱩ ᱨᱮᱱ ᱟᱢ ᱫᱚ ᱡᱟᱱᱟᱢ ᱫᱟᱫᱟ ᱥᱩᱢᱩᱝ ᱫᱚ ᱵᱟᱝ ᱠᱟᱱᱟ ᱦᱚᱯᱚᱱ ᱵᱟ᱾ ᱟᱢ ᱫᱚ ᱡᱟᱱᱟᱢ ᱫᱟᱫᱟ ᱥᱩᱢᱩᱝ ᱫᱚ ᱵᱟᱝ ᱠᱟᱱᱟ᱾ ᱟᱢ ᱫᱚ ᱩᱱᱠᱩ ᱥᱚᱨᱚᱜᱽ ᱯᱩᱨᱤ ᱨᱮ ᱢᱮᱱᱟᱜ ᱟᱱ ᱠᱚ, ᱦᱮᱸ, ᱩᱱᱠᱩ ᱫᱮᱵ ᱫᱮᱵᱟᱞᱳᱠ ᱠᱚᱨᱮᱱ ᱟᱢ ᱫᱚ ᱞᱤᱴᱟᱹ ᱜᱚᱸᱥᱟᱭ ᱠᱟᱱᱟ᱾ ᱦᱮᱸ ᱵᱮᱴᱟ᱾ ᱟᱢ ᱫᱚ ᱞᱤᱴᱟᱹ ᱜᱚᱸᱥᱟᱭ ᱠᱟᱱᱟ ᱦᱚᱯᱚᱱ ᱵᱟ᱾ ᱟᱢ ᱫᱚ ᱞᱤᱴᱟᱹ ᱜᱚᱸᱥᱟᱭ ᱠᱟᱱᱟ ᱦᱚᱯᱚᱱ ᱵᱟ᱾ ᱟᱢ ᱫᱚ ᱞᱤᱴᱟᱹ ᱜᱚᱸᱥᱟᱭ ᱠᱟᱱᱟ ᱦᱚᱯᱚᱱ ᱵᱟ᱾ ᱟᱢ ᱫᱚ ᱞᱤᱴᱟᱹ ᱜᱚᱸᱥᱟᱭ ᱠᱟᱱᱟ᱾ ᱦᱮᱸ ᱵᱤᱴᱤ, ᱩᱥᱟᱹᱨᱟ ᱥᱟᱺᱦᱤᱡ ᱫᱟᱜ ᱟᱹᱜᱩᱭ ᱢᱮ᱾ ᱩᱥᱟᱹᱨᱟ ᱥᱟᱺᱦᱤᱡ ᱫᱟᱜ ᱟᱹᱜᱩᱭ ᱢᱮ᱾ ᱦᱮᱸ ᱵᱮᱴᱟ, ᱪᱮᱫ ᱞᱮᱠᱟᱢ ᱵᱩᱡᱷᱟᱹᱣᱟ ᱵᱮᱴᱟ? ᱪᱮᱫ ᱞᱮᱠᱟᱢ ᱵᱩᱡᱷᱟᱹᱣᱟ? ᱦᱚᱯᱚᱱ ᱵᱟ᱾ ᱦᱮᱸ ᱵᱮᱴᱟ᱾ ᱦᱚᱯᱚᱱ ᱵᱟ᱾ ᱦᱮᱸ ᱵᱮᱴᱟ, ᱚᱱᱠᱟ ᱜᱮ ᱛᱟᱦᱮᱱ ᱢᱮ᱾ ᱪᱮᱫ ᱞᱮᱠᱟᱢ ᱵᱩᱡᱷᱟᱹᱣᱟ ᱵᱮᱴᱟ? ᱢᱟᱥᱮ ᱠᱟᱹᱴᱤᱡ ᱫᱟᱜ ᱮᱢᱟᱭ ᱢᱮ᱾ ᱦᱮᱸ ᱵᱮᱴᱟ᱾ ᱦᱮᱸ ᱵᱮᱴᱟ, ᱪᱮᱫ ᱞᱮᱠᱟ ᱵᱩᱡᱷᱟᱹᱜᱼᱟ ᱵᱮᱴᱟ? ᱪᱮᱫ ᱞᱮᱠᱟ ᱵᱩᱡᱷᱟᱹᱜᱼᱟ ᱦᱚᱯᱚᱱ ᱵᱟᱹᱵᱩ? ᱚᱠᱟ ᱴᱷᱮᱱ ᱚᱥᱩᱵᱤᱫᱷᱟᱢ ᱵᱩᱡᱽ ᱮᱫᱟ ᱦᱚᱯᱚᱱ ᱵᱟᱹᱵᱩ? ᱦᱚᱯᱚᱱ ᱵᱟ᱾ ᱦᱮᱸ ᱵᱮᱴᱟ᱾ ᱫᱷᱟᱹᱨᱛᱤ ᱯᱩᱨᱤ ᱧᱩᱛ ᱦᱤᱡᱩᱜ ᱠᱟᱱ ᱞᱮᱠᱟᱧ ᱵᱩᱡᱷᱟᱹᱣ ᱮᱫᱟ᱾ ᱦᱮᱸ ᱵᱮᱴᱟ, ᱚᱱᱠᱟᱱ ᱠᱟᱛᱷᱟ ᱵᱟᱠᱚ ᱞᱟᱹᱭᱟ ᱵᱮᱴᱟ᱾ ᱦᱚᱯᱚᱱ ᱵᱟ᱾ ᱚᱱᱠᱟᱱ ᱠᱟᱛᱷᱟ ᱵᱟᱠᱚ ᱞᱟᱹᱭᱟ᱾ ᱦᱚᱯᱚᱱ ᱵᱟ᱾ ᱦᱮᱸ ᱵᱤᱴᱤ᱾ ᱦᱚᱯᱚᱱ ᱵᱟᱹᱵᱩ ᱫᱚ ᱦᱟᱥᱯᱟᱛᱟᱞ ᱥᱮᱫ ᱜᱮᱞᱟᱝ ᱦᱮᱸ ᱵᱤᱴᱤ, ᱦᱚᱥᱯᱤᱴᱟᱞ ᱥᱮᱫ ᱜᱮᱞᱟᱝ ᱤᱫᱤᱭᱮᱭᱟ᱾ ᱵᱟᱝ᱾ ᱦᱚᱯᱚᱱ ᱵᱟ᱾ ᱦᱮᱸ ᱵᱮᱴᱟ᱾ ᱦᱚᱯᱚᱱ ᱵᱟ᱾ ᱠᱚᱥᱴᱚ ᱫᱟᱞ ᱫᱚ ᱟᱞᱚᱵᱮᱱ ᱤᱫᱤᱭᱟ, ᱦᱚᱯᱚᱱ ᱵᱟ᱾ ᱮ ᱵᱮᱴᱟ, ᱵᱟᱵᱟ, ᱚᱱᱠᱟ ᱠᱟᱛᱷᱟ ᱵᱟᱠᱚ ᱞᱟᱹᱭᱟ ᱵᱮᱴᱟ, ᱵᱟᱠᱚ ᱞᱟᱹᱭᱟ᱾ ᱚᱱᱟ ᱵᱚᱱ ᱚᱡᱷᱟ ᱠᱚ ᱤᱫᱤ ᱠᱤᱫᱤᱧᱟ᱾ ᱮ ᱵᱮᱴᱟ᱾ ᱚᱱᱟ ᱯᱮ ᱯᱮ ᱮ ᱵᱮᱴᱟ, ᱠᱩᱨᱩᱢᱩᱴᱩ ᱛᱮ ᱵᱟᱵᱟ ᱞᱮᱠᱟ ᱯᱮ ᱯᱮ ᱪᱟᱸᱫᱚ ᱞᱮᱠᱟ ᱦᱟᱥᱯᱟᱛᱟᱞ ᱨᱮ ᱫᱚᱦᱚ ᱞᱤᱫᱤᱧᱟ᱾ ᱮ ᱵᱮᱴᱟ, ᱠᱚᱱᱚ ᱵᱟᱝ᱾ ᱮ ᱵᱮᱴᱟ᱾ ᱦᱚᱯᱚᱱ ᱵᱟ᱾ ᱮ ᱵᱮᱴᱟ᱾ ᱮᱱᱛᱮ ᱨᱮᱦᱚᱸ ᱛᱚ ᱵᱟᱹᱧ ᱵᱷᱟᱜᱮ ᱠᱟᱱᱟ, ᱦᱚᱯᱚᱱ ᱵᱟ᱾ ᱮ ᱵᱮᱴᱟ, ᱮ ᱵᱮᱴᱟ, ᱚᱠᱟ ᱞᱮᱠᱟ ᱵᱩᱡᱷᱟᱹᱣ ᱵᱮᱴᱟ? ᱦᱚᱯᱚᱱ ᱵᱟ᱾ ᱮ ᱵᱤᱴᱤ᱾ ᱩᱱᱠᱩ ᱢᱟᱹᱡᱷᱤ ᱢᱮᱱᱟᱜ ᱠᱚᱣᱟ᱾ ᱟᱨ ᱩᱱᱠᱩ ᱵᱟᱹᱵᱩ ᱛᱟᱠᱚ᱾ ᱮ ᱵᱤᱴᱤ᱾ ᱦᱚᱯᱚᱱ ᱵᱟᱹᱵᱩ᱾ ᱮ ᱨᱚᱵᱚ ᱫᱟᱫᱟ, ᱮ ᱨᱚᱵᱚ ᱫᱟᱫᱟ, ᱫᱮᱞᱟ ᱥᱮ ᱠᱟᱹᱴᱤᱡ ᱟᱞᱮ ᱥᱮᱫ ᱦᱮᱡ ᱞᱮᱱ ᱯᱮ᱾ ᱫᱮᱞᱟ ᱥᱮ ᱠᱟᱹᱴᱤᱡ ᱜᱚᱲᱚ ᱮᱢᱟ ᱟᱞᱮ ᱯᱮ᱾ ᱮ ᱵᱟᱹᱵᱩ, ᱮ ᱵᱟᱹᱵᱩ ᱛᱟᱠᱚ, ᱫᱮᱞᱟ ᱥᱮ ᱠᱟᱹᱴᱤᱡ ᱦᱤᱡᱩᱜ ᱛᱟᱵᱚᱱ ᱯᱮ, ᱠᱟᱹᱴᱤᱡ ᱜᱚᱲᱚ ᱮᱢᱟ ᱟᱞᱮ ᱯᱮ᱾ ᱚᱠᱚᱭ ᱦᱚᱸ ᱵᱟᱠᱚ ᱦᱮᱡ ᱞᱮᱱᱟ᱾ ᱡᱚᱛᱚ ᱜᱮ ᱵᱚᱦᱚᱜ ᱨᱩᱠᱩ ᱠᱟᱛᱮ ᱚᱲᱟᱜ ᱥᱮᱫ ᱠᱚ ᱵᱚᱞᱚ ᱠᱟᱱᱟ᱾ ᱪᱟᱸᱫᱚ ᱵᱚᱸᱜᱟ, ᱦᱮ ᱪᱟᱸᱫᱚ ᱵᱚᱸᱜᱟ, ᱱᱚᱣᱟ ᱫᱚ ᱛᱤᱦᱤᱧ ᱪᱮᱫ ᱦᱩᱭᱩᱜ ᱠᱟᱱᱟ ᱪᱟᱸᱫᱚ ᱵᱚᱸᱜᱟ? ᱦᱮ ᱢᱟᱨᱟᱝ ᱵᱩᱨᱩ, ᱦᱮ ᱡᱟᱦᱮᱨ ᱟᱭᱳ, ᱢᱚᱬᱮ ᱠᱚ ᱛᱩᱨᱩᱭ ᱠᱚ, ᱤᱧ ᱨᱮᱱ ᱱᱩᱭ ᱡᱟᱱᱟᱢ ᱜᱤᱫᱽᱨᱟᱹ ᱡᱟᱦᱟᱸ ᱞᱮᱠᱟ ᱛᱮᱜᱮ ᱴᱮᱠᱟᱣ ᱫᱟᱨᱟᱢᱮ ᱛᱤᱧ ᱯᱮ᱾ ᱮ ᱵᱮᱴᱟ, ᱮ ᱵᱮᱴᱟ, ᱪᱮᱫ ᱞᱮᱠᱟ ᱵᱩᱡᱷᱟᱹᱜᱼᱟ ᱵᱮᱴᱟ? ᱪᱮᱫ ᱞᱮᱠᱟ ᱵᱩᱡᱷᱟᱹᱜᱼᱟ? ᱮ ᱵᱮᱴᱟ, ᱮ ᱵᱮᱴᱟ᱾ ᱦᱚᱯᱚᱱ ᱵᱟ, ᱚᱠᱚᱭ ᱪᱚᱝ ᱤᱧᱟᱹᱜ ᱠᱚᱲᱟᱢ ᱛᱚᱞᱟ ᱨᱮ ᱤᱧ ᱵᱟᱵᱟ᱾ ᱮ ᱵᱮᱴᱟ, ᱚᱱᱠᱟᱱ ᱠᱟᱛᱷᱟ ᱵᱟᱠᱚ ᱞᱟᱹᱭᱟ ᱵᱮᱴᱟ, ᱚᱱᱠᱟᱱ ᱠᱟᱛᱷᱟ ᱵᱟᱠᱚ ᱞᱟᱹᱭᱟ᱾ ᱮ ᱵᱮᱴᱟ᱾ ᱮ ᱵᱮᱴᱟ᱾ ᱮ ᱵᱮᱴᱟ᱾ ᱢᱟᱭᱩ, ᱡᱟᱱᱟᱢ ᱢᱟᱭᱩᱣᱟᱜ ᱠᱚᱞᱮ ᱨᱮ ᱠᱟᱹᱴᱤᱡ ᱡᱟᱹᱯᱤᱫ ᱡᱤᱨᱟᱹᱣ ᱦᱚᱪᱚᱣᱟᱭ ᱢᱮ᱾ ᱠᱟᱹᱴᱤᱡ ᱜᱤᱛᱤᱡ ᱡᱤᱨᱟᱹᱣ ᱦᱚᱪᱚᱣᱟᱭ ᱢᱮ᱾ ᱮ ᱵᱮᱴᱟ, ᱢᱟ, ᱜᱤᱛᱤᱡ ᱡᱤᱨᱟᱹᱣ ᱢᱮ ᱵᱮᱴᱟ, ᱜᱤᱛᱤᱡ ᱡᱤᱨᱟᱹᱣ ᱢᱮ᱾ ᱦᱮ ᱪᱟᱸᱫᱚ ᱵᱚᱸᱜᱟ, ᱱᱚᱣᱟ ᱫᱚ ᱛᱤᱦᱤᱧ ᱪᱮᱫ ᱮᱢ ᱧᱮᱞ ᱦᱚᱪᱚᱧ ᱠᱟᱱᱟ ᱪᱟᱸᱫᱚ ᱵᱚᱸᱜᱟ? ᱱᱚᱣᱟ ᱫᱚ ᱛᱤᱦᱤᱧ ᱪᱮᱫ ᱮᱢ ᱧᱮᱞ ᱦᱚᱪᱚᱧ ᱠᱟᱱᱟ ᱪᱟᱸᱫᱚ ᱵᱚᱸᱜᱟ? ᱱᱚᱣᱟ ᱫᱚ ᱛᱤᱦᱤᱧ ᱪᱮᱫ ᱮᱢ ᱧᱮᱞ ᱦᱚᱪᱚᱧ ᱠᱟᱱᱟ? ᱦᱮ ᱵᱤᱴᱤ, ᱦᱮ ᱵᱤᱴᱤ, ᱦᱮ ᱵᱤᱴᱤ, ᱦᱮ ᱵᱤᱴᱤ, ᱵᱟᱭ ᱨᱚᱲ ᱠᱟᱱᱟ᱾ ᱦᱮ ᱵᱤᱴᱤ, ᱵᱟᱭ ᱨᱚᱲ ᱠᱟᱱᱟ᱾ ᱮ ᱵᱮᱴᱟ, ᱮ ᱵᱮᱴᱟ, ᱪᱮᱫ ᱞᱮᱠᱟ ᱵᱩᱡᱷᱟᱹᱜᱼᱟ ᱵᱮᱴᱟ? ᱮ ᱵᱮᱴᱟ, ᱛᱟᱦᱮᱸ ᱠᱟᱱᱟ ᱥᱤᱵᱤᱞ ᱥᱟᱹᱜᱟᱹᱭ, ᱛᱮᱦᱮᱧ ᱪᱟᱵᱟᱭᱮᱱᱟ᱾ ᱛᱟᱦᱮᱸ ᱠᱟᱱᱟ ᱥᱩᱞᱩᱠ ᱜᱷᱟᱨᱚᱸᱡᱽ, ᱪᱷᱤᱛᱤ ᱵᱤᱛᱤᱭᱮᱱᱟ᱾ ᱛᱟᱦᱮᱸ ᱠᱟᱱᱟ ᱥᱤᱵᱤᱞ ᱥᱟᱹᱜᱟᱹᱭ, ᱛᱮᱦᱮᱧ ᱪᱟᱵᱟᱭᱮᱱᱟ᱾ ᱛᱟᱦᱮᱸ ᱠᱟᱱᱟ ᱥᱩᱞᱩᱠ ᱜᱷᱟᱨᱚᱸᱡᱽ, ᱪᱷᱤᱛᱤ ᱵᱤᱛᱤᱭᱮᱱᱟ᱾ ᱚᱠᱟ ᱥᱮᱱᱟ ᱦᱚᱭ ᱵᱟᱹᱨᱰᱩᱭ ᱡᱟᱸᱜᱮ ᱫᱟᱨᱟᱢᱮᱱᱟ᱾ ᱚᱠᱟ ᱥᱮᱱᱟ ᱵᱟᱹᱲᱤᱡ ᱚᱨᱥᱚᱝ ᱥᱚᱲᱚ ᱵᱚᱞᱚᱭᱮᱱᱟ᱾ ᱦᱤᱥᱠᱟᱹ ᱦᱩᱞᱩᱠ ᱛᱮ ᱛᱮᱦᱮᱧ ᱯᱮᱨᱮᱡ ᱮᱱᱟ ᱫᱷᱟᱹᱨᱛᱤ᱾ ᱥᱟᱶᱛᱟᱭ ᱨᱟᱨᱟᱜ ᱠᱟᱱᱟ, ᱥᱟᱶᱛᱟᱭ ᱨᱟᱨᱟᱜ ᱠᱟᱱᱟ, ᱥᱟᱶᱛᱟᱭ ᱨᱟᱨᱟᱜ ᱠᱟᱱᱟ, ᱥᱟᱶᱛᱟᱭ ᱨᱟᱨᱟᱜ ᱠᱟᱱᱟ᱾ ᱦᱚᱯᱚᱱ ᱵᱟ, ᱦᱚᱯᱚᱱ ᱵᱟ, ᱥᱤᱛᱟᱹ ᱱᱟᱞᱟ, ᱥᱤᱛᱟᱹ ᱱᱟᱞᱟ᱾ ᱟᱫᱚ ᱟᱞᱚᱢ ᱨᱟᱜᱟ ᱭᱳ, ᱟᱫᱚ ᱟᱞᱚᱢ ᱨᱟᱜᱟ ᱭᱳ᱾ ᱦᱚᱯᱚᱱ ᱵᱟ, ᱦᱚᱯᱚᱱ ᱵᱟ᱾ ᱮ, ᱥᱤᱛᱟᱹ ᱱᱟᱞᱟ, ᱥᱤᱛᱟᱹ ᱱᱟᱞᱟ᱾ ᱮᱭ, ᱚᱲᱟᱜ ᱫᱩᱣᱟᱹᱨ ᱠᱚᱢᱟ ᱡᱷᱤᱡ ᱜᱮᱭᱟ, ᱦᱚᱲ ᱠᱚᱫᱚ ᱠᱚ ᱚᱠᱟ ᱪᱟᱵᱟᱭᱮᱱᱟ? ᱦᱚᱯᱚᱱ ᱵᱟ, ᱦᱚᱯᱚᱱ ᱵᱟ, ᱥᱤᱛᱟᱹ ᱱᱟᱞᱟ, ᱥᱤᱛᱟᱹ ᱱᱟᱞᱟ, ᱦᱚᱯᱚᱱ ᱵᱟ, ᱦᱚᱯᱚᱱ ᱵᱟ, ᱟᱯᱮ ᱫᱚ ᱱᱚᱰᱮ ᱱᱚᱝᱠᱟ ᱯᱮ ᱫᱩᱲᱩᱵ ᱛᱷᱤᱨ ᱟᱠᱟᱱᱟ, ᱤᱧ ᱫᱚ ᱵᱟᱭᱨᱮ ᱠᱚᱨᱮ ᱜᱚᱴᱟᱧ ᱦᱚᱦᱚ ᱵᱟᱲᱟ ᱟᱯᱮ ᱠᱟᱱᱟ᱾ ᱦᱚᱯᱚᱱ ᱵᱟ, ᱪᱮᱫ ᱪᱤᱠᱟᱹᱣ ᱟᱠᱟᱱᱟ ᱦᱚᱯᱚᱱ ᱵᱟ? ᱪᱮᱫ ᱪᱤᱠᱟᱹᱣ ᱟᱠᱟᱱᱟ? ᱢᱟ ᱨᱚᱲᱟᱹᱧ ᱢᱮ ᱦᱚᱯᱚᱱ ᱵᱟ, ᱢᱟ ᱨᱚᱲᱟᱞᱤᱧ ᱵᱮᱱ, ᱪᱮᱫᱟᱜ ᱯᱮ ᱛᱷᱤᱨ ᱟᱠᱟᱱᱟ? ᱳ, ᱵᱩᱡᱷᱟᱹᱣ ᱠᱟᱜ ᱟᱹᱧ ᱦᱚᱯᱚᱱ ᱵᱟ, ᱵᱩᱡᱷᱟᱹᱣ ᱠᱟᱜᱼᱟ ᱞᱤᱧ᱾ ᱮᱱᱟᱱ ᱧᱩ ᱵᱩᱞ ᱦᱮᱡ ᱠᱟᱛᱮ ᱟᱹᱰᱤ ᱡᱳᱨ ᱞᱤᱧ ᱨᱚᱲ ᱯᱟᱨᱚᱢ ᱟᱠᱟᱫ ᱵᱮᱱᱟ ᱦᱚᱯᱚᱱ ᱵᱟ, ᱚᱱᱟ ᱛᱮᱜᱮ ᱦᱚᱭᱛᱚ ᱡᱟᱹᱱᱤᱡ ᱵᱮᱱ ᱨᱟᱹᱜᱤ ᱟᱹᱲᱤᱥ ᱠᱟᱜ ᱞᱤᱧᱟ ᱦᱚᱯᱚᱱ ᱵᱟ᱾ ᱟᱹᱞᱤᱧ ᱫᱚ ᱟᱹᱵᱤᱱ ᱨᱚᱲ ᱯᱟᱨᱚᱢ ᱠᱟᱛᱮ ᱟᱹᱰᱤ ᱢᱟᱨᱟᱝ ᱞᱤᱧ ᱠᱟᱹᱭ ᱠᱟᱜᱼᱟ ᱦᱚᱯᱚᱱ ᱵᱟ, ᱟᱹᱰᱤ ᱢᱟᱨᱟᱝ ᱞᱤᱧ ᱠᱟᱹᱭ ᱠᱟᱜᱼᱟ᱾ ᱟᱹᱞᱤᱧ ᱫᱚ ᱤᱠᱟᱹ ᱠᱟᱹᱞᱤᱧ ᱵᱮᱱ ᱦᱚᱯᱚᱱ ᱵᱟ, ᱟᱹᱞᱤᱧ ᱫᱚ ᱤᱠᱟᱹ ᱠᱟᱹᱞᱤᱧ ᱵᱮᱱ᱾ ᱟᱹᱞᱤᱧᱟᱜ ᱠᱟᱹᱭ ᱨᱮ ᱤᱠᱟᱹ ᱡᱩᱫᱤ ᱵᱟᱹᱱᱩᱜ ᱛᱟᱹᱞᱤᱧᱟ ᱦᱚᱯᱚᱱ ᱵᱟ, ᱮᱱᱛᱮ ᱠᱷᱟᱱ ᱱᱚᱣᱟ ᱚᱲᱟᱜ ᱠᱷᱚᱱᱟᱜ ᱟᱹᱞᱤᱧ ᱫᱚᱞᱤᱧ ᱩᱰᱩᱝ ᱪᱟᱞᱟᱜ ᱠᱟᱱᱟ, ᱩᱰᱩᱝ ᱪᱟᱞᱟᱜ ᱠᱟᱱᱟ᱾ ᱩᱰᱩᱠ ᱪᱟᱞᱟᱜ ᱡᱟᱶᱟᱭ᱾ ᱦᱚᱯᱚᱱ ᱵᱟ᱾ ᱚᱠᱟ ᱵᱤᱱ ᱩᱰᱩᱠ ᱪᱟᱞᱟᱜᱼᱟ? ᱦᱚᱯᱚᱱ ᱵᱟ᱾ ᱟᱹᱵᱤᱱᱟᱜ ᱜᱮᱛᱚ ᱱᱚᱣᱟ ᱢᱟᱹᱱᱰᱤ ᱵᱟᱠᱷᱳᱞ ᱨᱮᱱᱟᱜ ᱫᱷᱚᱱ ᱥᱚᱢᱯᱚᱛᱤ᱾ ᱵᱟᱝᱟ ᱦᱚᱯᱚᱱ ᱵᱟ, ᱵᱟᱝᱟ᱾ ᱟᱹᱞᱤᱧᱟᱜ ᱫᱚ ᱱᱚᱣᱟ ᱢᱟᱹᱱᱰᱤ ᱵᱟᱠᱷᱳᱞ ᱨᱮᱭᱟᱜ ᱫᱷᱚᱱ ᱥᱚᱢᱯᱚᱛᱤ ᱫᱚ ᱞᱟᱹᱠᱛᱤ ᱵᱟᱹᱱᱩᱜ ᱛᱟᱹᱞᱤᱧᱟ ᱦᱚᱯᱚᱱ ᱵᱟ᱾ ᱞᱟᱹᱠᱛᱤ ᱵᱟᱹᱱᱩᱜ ᱛᱟᱹᱞᱤᱧᱟ᱾ ᱦᱚᱯᱚᱱ ᱮᱨᱟᱢ ᱜᱮᱛᱚ ᱟᱹᱞᱤᱧ ᱨᱮᱱ ᱫᱚ ᱫᱷᱚᱱ ᱥᱚᱢᱯᱚᱛᱤ ᱠᱟᱱ ᱛᱟᱹᱞᱤᱧᱟ ᱦᱚᱯᱚᱱ ᱵᱟ᱾ ᱦᱚᱯᱚᱱ ᱮᱨᱟᱢ ᱜᱮᱛᱚ ᱟᱹᱞᱤᱧ ᱨᱮᱱ ᱫᱷᱚᱱ ᱥᱚᱢᱯᱚᱛᱤ ᱠᱟᱱ ᱛᱟᱹᱞᱤᱧᱟᱭ᱾ ᱦᱚᱯᱚᱱ ᱵᱟ᱾ ᱮ ᱡᱟᱶᱟᱭ᱾ ᱪᱮᱫ ᱪᱤᱠᱟᱹᱣ ᱟᱠᱟᱱᱟ ᱦᱚᱯᱚᱱ ᱵᱟ? ᱮ ᱡᱟᱶᱟᱭ᱾ ᱪᱮᱫ ᱪᱤᱠᱟᱹᱣ ᱟᱠᱟᱱᱟ? ᱮ ᱡᱟᱶᱟᱭ᱾ ᱢᱟ ᱞᱟᱹᱭ ᱟᱹᱞᱤᱧ ᱵᱮᱱ᱾ ᱮ ᱡᱟᱶᱟᱭ᱾ ᱪᱮᱫᱟᱜ ᱵᱤᱱ ᱨᱟᱜ ᱮᱫᱟ? ᱦᱚᱯᱚᱱ ᱵᱟ᱾ ᱞᱟᱹᱭ ᱟᱹᱞᱤᱧ ᱵᱮᱱ ᱦᱚᱯᱚᱱ ᱵᱟ, ᱞᱟᱹᱭ ᱟᱹᱞᱤᱧ ᱵᱮᱱ᱾ ᱥᱤᱛᱟᱹ ᱱᱟᱞᱟ, ᱢᱟ ᱨᱚᱲᱟᱹᱧ ᱢᱮ ᱜᱚ, ᱪᱮᱫ ᱪᱤᱠᱟᱹᱣ ᱟᱠᱟᱱᱟ? ᱢᱟ ᱨᱚᱲᱟᱹᱧ ᱢᱮ᱾ ᱥᱤᱛᱟᱹ ᱱᱟᱞᱟ, ᱦᱚᱯᱚᱱ ᱵᱟᱹᱵᱩ ᱫᱚ ᱱᱚᱝᱠᱟ ᱪᱟᱭ ᱮ ᱜᱤᱛᱤᱡ ᱟᱠᱟᱱᱟ? ᱦᱚᱯᱚᱱ ᱵᱟᱹᱵᱩ, ᱦᱚᱯᱚᱱ ᱵᱟᱹᱵᱩ, ᱮ ᱦᱚᱯᱚᱱ ᱵᱟᱹᱵᱩ᱾ ᱦᱚᱯᱚᱱ ᱵᱟᱹᱵᱩ ᱫᱚ ᱟᱢ ᱫᱚ ᱟᱞᱚᱢ ᱜᱚᱡ ᱤᱫᱤᱭᱟ᱾ ᱥᱤᱛᱟᱹ ᱱᱟᱞᱟ, ᱱᱚᱣᱟ ᱫᱚ ᱪᱮᱫ ᱮᱢ ᱞᱟᱹᱭᱮᱜᱼᱟ ᱜᱚ? ᱦᱚᱯᱚᱱ ᱵᱟᱹᱵᱩ, ᱛᱤᱱᱟᱹᱜ ᱢᱚᱡᱽ ᱮ ᱡᱟᱹᱯᱤᱫ ᱟᱠᱟᱫᱟ᱾ ᱦᱚᱯᱚᱱ ᱵᱟᱹᱵᱩ, ᱦᱚᱯᱚᱱ ᱵᱟᱹᱵᱩ᱾ ᱦᱚᱯᱚᱱ ᱵᱟ᱾ ᱦᱚᱯᱚᱱ ᱵᱟ᱾ ᱦᱚᱯᱚᱱ ᱵᱟ᱾ ᱦᱚᱯᱚᱱ ᱵᱟ᱾ ᱮ ᱡᱟᱶᱟᱭ᱾ ᱱᱚᱣᱟ ᱫᱚ ᱛᱮᱦᱮᱧ ᱪᱮᱫ ᱪᱤᱠᱟᱹᱭᱮᱱᱟ ᱦᱚᱯᱚᱱ ᱵᱟ? ᱱᱚᱣᱟ ᱫᱚ ᱛᱮᱦᱮᱧ ᱪᱮᱫ ᱪᱤᱠᱟᱹᱭᱮᱱᱟ? ᱦᱚᱯᱚᱱ ᱵᱟᱹᱵᱩ, ᱦᱚᱯᱚᱱ ᱵᱟᱹᱵᱩ, ᱢᱟ ᱢᱤᱫ ᱫᱷᱟᱣ ᱨᱚᱲᱤᱧ ᱢᱮ ᱦᱚᱯᱚᱱ ᱵᱟᱹᱵᱩ, ᱢᱟ ᱢᱤᱫ ᱫᱷᱟᱣ ᱨᱚᱲᱤᱧ ᱢᱮ, ᱢᱤᱛᱟᱹᱧ ᱢᱮ ᱛᱮᱧᱟᱝ, ᱤᱧ ᱫᱚᱧ ᱱᱟᱯᱟᱭ ᱜᱮᱭᱟ ᱛᱮᱧᱟᱝ, ᱤᱧ ᱫᱚᱧ ᱱᱟᱯᱟᱭ᱾ ᱦᱚᱯᱚᱱ ᱵᱟ᱾ ᱮ ᱡᱟᱶᱟᱭ᱾ ᱚ ᱵᱟᱝᱠᱷᱟᱱ ᱟᱹᱵᱤᱱ ᱫᱚ ᱟᱹᱛᱩ ᱥᱳᱞᱳ ᱟᱱᱟ ᱦᱚᱲ᱾ ᱞᱟᱹᱭ ᱟᱠᱚ ᱵᱤᱱ ᱦᱚᱯᱚᱱ ᱵᱟ, ᱞᱟᱹᱭ ᱟᱠᱚ ᱵᱤᱱ᱾ ᱮ ᱡᱟᱶᱟᱭ᱾ ᱞᱟᱹᱭ ᱠᱟᱛᱮ ᱨᱮᱦᱚᱸ ᱵᱟᱝ ᱠᱚ ᱦᱤᱡᱩᱜᱼᱟ ᱡᱟᱶᱟᱭ᱾ ᱵᱟᱝ ᱠᱚ ᱦᱤᱡᱩᱜᱼᱟ᱾ ᱪᱮᱫᱟᱜ ᱵᱟᱝ ᱠᱚ ᱦᱤᱡᱩᱜᱼᱟ ᱦᱚᱯᱚᱱ ᱵᱟ? ᱪᱮᱫᱟᱜ ᱥᱮ ᱦᱮᱱᱟᱱ ᱧᱩ ᱵᱩᱞ ᱦᱮᱡ ᱠᱟᱛᱮ ᱱᱚᱣᱟ ᱚᱲᱟᱜ ᱠᱷᱚᱱᱟᱜ ᱢᱟᱹᱱ ᱟᱨ ᱵᱟᱹᱡᱤ ᱵᱤᱱ ᱞᱟᱜᱟ ᱩᱰᱩᱠ ᱟᱠᱟᱫ᱾ ᱦᱚᱯᱚᱱ ᱵᱟ᱾ ᱮ ᱡᱟᱶᱟᱭ᱾ ᱱᱚᱣᱟ ᱫᱚ ᱛᱮᱦᱮᱧ ᱪᱮᱫ ᱞᱤᱧ ᱪᱤᱠᱟᱹ ᱠᱮᱫᱟ ᱦᱚᱯᱚᱱ ᱵᱟ? ᱪᱮᱫ ᱞᱤᱧ ᱪᱤᱠᱟᱹ ᱠᱮᱫᱟ? ᱛᱟᱭᱱᱚᱢ ᱞᱟᱦᱟ ᱵᱟᱝ ᱩᱭᱦᱟᱹᱨ ᱠᱟᱛᱮ ᱱᱚᱣᱟ ᱚᱲᱟᱜ ᱠᱷᱚᱱᱟᱜ ᱢᱟᱹᱱ ᱢᱟᱹᱡᱷᱤ ᱦᱚᱲ ᱞᱤᱧ ᱞᱟᱜᱟ ᱩᱰᱩᱠ ᱟᱠᱟᱫ ᱠᱤᱱᱟ᱾ ᱟᱹᱞᱤᱧ ᱫᱚ ᱪᱮᱫ ᱞᱤᱧ ᱪᱤᱠᱟᱹ ᱠᱮᱫᱟ ᱦᱚᱯᱚᱱ ᱵᱟ? ᱮ ᱡᱟᱶᱟᱭ᱾ ᱟᱹᱵᱤᱱ ᱫᱚ ᱥᱟᱹᱨᱤ ᱠᱟᱛᱷᱟ ᱜᱮᱵᱤᱱ ᱞᱟᱹᱭ ᱞᱮᱭᱟ ᱦᱚᱯᱚᱱ ᱵᱟ᱾ ᱟᱹᱛᱩ ᱥᱳᱞᱳ ᱟᱱᱟ ᱢᱟᱹᱱ ᱢᱟᱹᱡᱷᱤ ᱦᱚᱲ ᱵᱟᱝᱠᱷᱟᱱ ᱚᱠᱟ ᱠᱟᱹᱢᱤ ᱜᱮ ᱵᱟᱝ᱾ ᱟᱹᱞᱤᱧ ᱫᱚ ᱦᱚᱯᱚᱱ ᱵᱟ, ᱛᱮᱦᱮᱧ ᱟᱹᱰᱤ ᱢᱟᱨᱟᱝ ᱞᱤᱧ ᱠᱟᱹᱭ ᱟᱠᱟᱫ ᱦᱚᱯᱚᱱ ᱵᱟ, ᱟᱹᱰᱤ ᱢᱟᱨᱟᱝ ᱞᱤᱧ ᱠᱟᱹᱭ᱾ ᱮ ᱡᱟᱶᱟᱭ᱾ ᱚᱱᱟ ᱛᱮᱜᱮ ᱫᱚ ᱦᱚᱯᱚᱱ ᱵᱟ, ᱪᱟᱸᱫᱚ ᱵᱚᱸᱜᱟ ᱴᱷᱮᱱ ᱞᱤᱧ ᱱᱮᱦᱚᱨᱚᱜ ᱠᱟᱱᱟ, ᱮ ᱫᱮᱱ ᱪᱟᱸᱫᱚ ᱵᱚᱸᱜᱟ ᱫᱮᱱ, ᱱᱩᱭ ᱟᱫᱷᱟᱢ ᱯᱟᱹᱯᱤ ᱢᱟᱹᱱᱢᱤ ᱞᱟᱹᱜᱤᱫ ᱛᱮ ᱥᱟᱨᱟ ᱯᱩᱨᱤ ᱠᱷᱚᱱᱟᱜ ᱮᱭ ᱪᱮᱴᱮᱡ ᱨᱮ ᱫᱟᱜ ᱧᱩᱨᱦᱟᱹᱣᱟᱭ ᱯᱮ ᱪᱟᱸᱫᱚ, ᱮᱭ ᱪᱮᱴᱮᱡ ᱨᱮ ᱫᱟᱜ᱾ ᱮ ᱵᱷᱟᱜᱽᱣᱟᱱ, ᱮ ᱡᱟᱶᱟᱭ᱾ ᱚᱱᱠᱟᱱ ᱠᱟᱛᱷᱟ ᱫᱚ ᱵᱟᱝ ᱠᱚ ᱞᱟᱹᱭᱟ᱾ ᱚᱱᱠᱟᱱ ᱠᱟᱛᱷᱟ ᱫᱚ ᱵᱟᱝ ᱠᱚ ᱞᱟᱹᱭᱟ᱾ ᱟᱹᱵᱤᱱ ᱜᱮᱛᱚ ᱱᱚᱣᱟ ᱥᱩᱞᱩᱠ ᱜᱷᱟᱨᱚᱸᱡᱽ ᱨᱮᱱᱟᱜ ᱥᱟᱶᱛᱟ ᱰᱚᱜᱟ ᱨᱮᱱ ᱞᱟᱹᱣᱲᱤᱭᱟᱹ᱾ ᱩᱱᱟᱹᱜ ᱪᱟᱬ ᱛᱮ ᱱᱚᱣᱟ ᱥᱟᱶᱛᱟ ᱰᱚᱜᱟᱨ ᱨᱮᱱᱟᱜ ᱪᱤᱣᱲᱤᱭᱟᱹ ᱰᱟᱝ ᱵᱤᱱ ᱟᱲᱟᱜ ᱞᱮᱠᱷᱟᱱ ᱜᱟᱱᱚᱜᱼᱟ ᱪᱤᱠᱟᱹᱛᱮ ᱡᱟᱶᱟᱭ? ᱦᱮᱸ ᱡᱟᱶᱟᱭ, ᱫᱩ ᱟᱹᱵᱤᱱ ᱫᱚ ᱟᱛᱳ ᱥᱳᱞᱳ ᱟᱱᱟ ᱦᱚᱲ ᱴᱷᱮᱱ ᱪᱟᱞᱟᱣ ᱠᱟᱛᱮ ᱡᱚᱦᱚᱨ ᱛᱤ ᱛᱮ ᱤᱠᱟᱹ ᱠᱚᱭ ᱡᱚᱝ ᱵᱤᱱ ᱡᱟᱶᱟᱭ᱾ ᱟᱹᱵᱤᱱ ᱫᱚ ᱥᱟᱹᱨᱤ ᱠᱟᱛᱷᱟ ᱜᱮᱵᱤᱱ ᱞᱟᱹᱭ ᱟᱠᱟᱫᱼᱟ, ᱦᱚᱯᱚᱱ ᱵᱟ᱾ ᱦᱮᱸ ᱡᱟᱶᱟᱭ᱾ ᱥᱟᱹᱨᱤ ᱠᱟᱛᱷᱟ ᱜᱮᱵᱤᱱ ᱞᱟᱹᱭ ᱟᱠᱟᱫᱼᱟ᱾ ᱡᱟᱶᱟᱭ᱾ ᱡᱟᱦᱟᱸ ᱟᱛᱳ ᱥᱳᱞᱳ ᱟᱱᱟ ᱠᱚ ᱛᱟᱞᱟᱨᱮ ᱟᱹᱞᱤᱧ ᱵᱟᱹᱲᱤᱡ ᱞᱤᱧ ᱠᱟᱹᱢᱤ ᱟᱠᱟᱫ ᱫᱚ, ᱩᱱᱠᱩ ᱟᱛᱳ ᱥᱳᱞᱳ ᱟᱱᱟ ᱨᱮᱱ ᱢᱟᱹᱱ ᱢᱟᱹᱡᱷᱤ ᱦᱚᱲ ᱠᱚᱴᱷᱮᱱ ᱪᱟᱞᱟᱣ ᱠᱟᱛᱮ, ᱩᱱᱠᱩᱣᱟᱜ ᱡᱟᱸᱜᱟ ᱨᱮ ᱥᱟᱵ ᱠᱟᱛᱮ, ᱤᱠᱟᱹ ᱞᱤᱧ ᱠᱚᱭ ᱡᱚᱝᱟ ᱦᱚᱯᱚᱱ ᱵᱟ᱾ ᱤᱠᱟᱹ ᱞᱤᱧ ᱠᱚᱭ᱾ ᱦᱮ ᱡᱟᱶᱟᱭ᱾ ᱦᱮ ᱵᱤᱴᱤ᱾ ᱛᱮᱦᱮᱧ ᱟᱛᱳ ᱥᱳᱞᱳ ᱟᱱᱟ ᱦᱚᱲ ᱡᱩᱫᱤ ᱵᱟᱝ ᱠᱚ ᱦᱤᱡᱩᱜᱼᱟ, ᱦᱚᱯᱚᱱ ᱵᱟ᱾ ᱦᱮ ᱵᱤᱴᱤ᱾ ᱦᱚᱯᱚᱱ ᱵᱟᱹᱵᱩᱣᱟᱜ ᱠᱚᱭᱚᱜ ᱢᱟ᱾ ᱦᱮ ᱵᱤᱴᱤ᱾ ᱦᱮ ᱵᱤᱴᱤ᱾ ᱱᱚᱣᱟ ᱠᱚ ᱤᱫᱤ ᱠᱟᱛᱮ ᱫᱚ ᱢᱚᱴᱷᱮ ᱢᱚᱴᱷᱮ ᱟᱞᱚᱢ ᱩᱭᱦᱟᱹᱨᱚᱜᱼᱟ᱾ ᱢᱚᱴᱷᱮ ᱟᱞᱚᱢ ᱩᱭᱦᱟᱹᱨᱚᱜᱼᱟ᱾ ᱛᱟᱵᱚᱱ ᱯᱮ ᱥᱳᱞᱳ ᱟᱱᱟ ᱵᱟᱵᱟ ᱛᱟᱠᱚ᱾ ᱦᱮ, ᱫᱮᱞᱟ ᱦᱤᱡᱩᱜ ᱛᱟᱵᱚᱱ ᱯᱮ᱾ ᱟᱞᱚᱢ ᱩᱭᱦᱟᱹᱨᱚᱜᱼᱟ᱾ ᱦᱮ, ᱢᱟ ᱱᱚᱣᱟ ᱠᱚᱨᱮ ᱜᱮ ᱫᱩᱲᱩᱵ ᱛᱟᱵᱚᱱ ᱯᱮ ᱵᱟᱵᱟ ᱛᱟᱠᱚ᱾ ᱦᱮ, ᱢᱟ ᱱᱚᱣᱟ ᱠᱚᱨᱮ ᱜᱮ ᱫᱩᱲᱩᱵ ᱛᱟᱵᱚᱱ ᱯᱮ᱾ ᱟᱪᱪᱷᱟ ᱡᱟᱶᱟᱭ, ᱛᱮᱦᱮᱧ ᱱᱚᱝᱠᱟ ᱵᱤᱱ ᱦᱚᱦᱚᱣᱟᱫ ᱞᱮᱭᱟ ᱪᱮᱫ ᱞᱟᱹᱜᱤᱫ? ᱪᱮᱫ ᱠᱷᱟᱹᱛᱤᱨ ᱛᱮ? ᱢᱟᱥᱮ ᱠᱟᱹᱴᱤᱡ ᱞᱟᱹᱭ ᱯᱟᱥᱱᱟᱣ ᱟᱞᱮ ᱵᱤᱱ ᱟᱞᱮ᱾ ᱢᱟᱨᱟᱝ ᱵᱟ, ᱥᱟᱱᱟᱢᱟᱜ ᱜᱮᱛᱚ ᱞᱤᱧ ᱞᱟᱹᱭᱟᱫ ᱵᱤᱱᱟ ᱢᱟᱨᱟᱝ ᱵᱟ, ᱥᱟᱱᱟᱢᱟᱜ ᱜᱮᱛᱚ ᱞᱤᱧ ᱞᱟᱹᱭᱟᱫ ᱵᱤᱱᱟ᱾ ᱟᱹᱞᱤᱧ ᱫᱚ ᱟᱯᱮ ᱠᱚ ᱛᱟᱞᱟᱨᱮ ᱟᱹᱰᱤ ᱢᱟᱨᱟᱝ ᱵᱟᱹᱲᱤᱡ ᱞᱤᱧ ᱠᱟᱹᱢᱤ ᱠᱟᱜᱼᱟ ᱢᱟᱨᱟᱝ ᱵᱟ, ᱟᱹᱰᱤ ᱢᱟᱨᱟᱝ ᱵᱟᱹᱲᱤᱡ ᱞᱤᱧ ᱠᱟᱹᱢᱤ ᱠᱟᱜᱼᱟ᱾ ᱛᱮᱦᱮᱧ ᱱᱩᱭ ᱦᱤᱨᱤᱞᱤᱧ ᱠᱚᱲᱟ ᱟᱞᱮ ᱠᱚ ᱵᱟᱹᱜᱤ ᱦᱚᱴᱚ ᱠᱟᱛᱮ ᱡᱟᱦᱟᱸᱭ ᱡᱩᱜᱽ ᱞᱟᱹᱜᱤᱫ ᱛᱮ ᱵᱟᱹᱜᱤ ᱥᱟᱹᱨᱤ ᱠᱟᱱᱟ᱾ ᱵᱟᱹᱜᱤ᱾ ᱵᱟᱝᱟ ᱡᱟᱶᱟᱭ, ᱵᱟᱝᱟ᱾ ᱱᱚᱝᱠᱟ ᱫᱚ ᱟᱞᱚ ᱵᱤᱱ ᱞᱟᱹᱭᱟ᱾ ᱪᱮᱫᱟᱜ ᱥᱮ ᱟᱞᱮ ᱛᱮᱦᱮᱧ ᱢᱮᱫ ᱛᱟᱦᱮᱱ ᱛᱮ ᱠᱟᱬᱟ, ᱞᱩᱛᱩᱨ ᱛᱟᱦᱮᱱ ᱛᱮ ᱠᱟᱞᱟ, ᱥᱟᱱᱟᱢᱟᱜ ᱵᱟᱲᱟᱭ ᱠᱟᱛᱮ ᱨᱮᱦᱚᱸ ᱟᱞᱮ ᱪᱮᱫ ᱚᱱᱠᱟᱱ ᱠᱟᱛᱷᱟ ᱫᱚ ᱟᱞᱚᱵᱤᱱ ᱞᱟᱹᱭᱟ ᱢᱟᱨᱟᱝᱵᱟ, ᱚᱱᱠᱟᱱ ᱠᱟᱛᱷᱟ ᱫᱚ ᱟᱞᱚᱵᱤᱱ ᱞᱟᱹᱭᱟ᱾ ᱟᱯᱮ ᱥᱳᱞᱳ ᱟᱱᱟ ᱢᱟᱹᱱ ᱢᱟᱹᱡᱷᱤ ᱦᱚᱲ ᱵᱟᱝᱠᱷᱟᱱ ᱤᱨᱤᱞᱤᱧ ᱠᱚᱲᱟ ᱜᱚᱡ ᱦᱚᱲᱢᱚ ᱫᱚ ᱜᱚᱜ ᱤᱫᱤᱭᱟᱵᱚᱱ ᱪᱤᱠᱟᱹᱛᱮ? ᱚᱱᱟ ᱢᱟᱲ ᱜᱷᱟᱹᱴᱤ ᱥᱩᱥᱟᱱ ᱜᱷᱟᱴ ᱛᱮ ᱢᱟᱨᱟᱝᱵᱟ, ᱢᱟᱲ ᱜᱷᱟᱹᱴᱤ ᱥᱩᱥᱟᱱ ᱜᱷᱟᱴ ᱛᱮ᱾ ᱵᱟᱝᱟ ᱡᱟᱶᱟᱭ, ᱵᱟᱝᱟ᱾ ᱟᱹᱵᱤᱱ ᱨᱮᱱ ᱫᱚ ᱤᱧᱡᱤᱱᱤᱭᱟᱨ ᱵᱮᱨᱤᱥᱴᱟᱨ ᱢᱟᱹᱡᱷᱤ ᱯᱟᱨᱜᱟᱱᱟ ᱢᱮᱱᱟᱜ ᱠᱚ ᱛᱟᱵᱤᱱᱟ᱾ ᱟᱹᱵᱤᱱ ᱨᱮᱱ ᱫᱚ ᱟᱨᱦᱚᱸ ᱟᱨᱮ ᱱᱟᱹᱢᱤ ᱫᱟᱹᱢᱤ ᱦᱚᱲ ᱠᱚ ᱢᱮᱱᱟᱜ ᱠᱚ ᱛᱟᱵᱤᱱᱟ᱾ ᱟᱞᱮ ᱞᱮᱠᱟᱱ ᱢᱩᱨᱩᱠ ᱱᱟᱪᱟᱨ ᱟᱛᱳ ᱥᱳᱞᱳ ᱟᱱᱟ ᱦᱚᱲ ᱫᱚ ᱟᱹᱵᱤᱱ ᱫᱚ ᱵᱟᱝ ᱵᱤᱱ ᱠᱩᱥᱤᱭᱟᱠᱚᱣᱟ ᱛᱚ ᱡᱟᱶᱟᱭ, ᱵᱟᱝ ᱵᱤᱱ ᱠᱩᱥᱤᱭᱟᱠᱚᱣᱟ ᱛᱚ᱾ ᱢᱟᱨᱟᱝᱵᱟ! ᱡᱟᱶᱟᱭᱟᱜ ᱠᱟᱹᱭᱨᱮᱭᱟᱜ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱚᱠᱟ ᱠᱟᱹᱭ ᱦᱚᱸ ᱵᱟᱹᱱᱩᱜ ᱛᱟᱢᱟ, ᱟᱢ ᱫᱚ ᱵᱮᱨᱮᱫ ᱱᱤᱭᱟᱹ ᱛᱟᱭᱚᱢ ᱦᱮᱸ, ᱨᱚᱢᱚᱭ ᱫᱟᱫᱟ, ᱛᱮᱦᱮᱧ ᱫᱚ ᱡᱟᱶᱟᱭ ᱜᱚᱢᱠᱮᱭᱟᱜ ᱜᱩᱰᱟᱹ ᱠᱟᱛᱮ ᱱᱟᱣᱟ ᱥᱟᱜᱮᱱ ᱥᱤᱥᱤᱨᱡᱟᱹᱞᱤ ᱜᱟᱭᱟᱱ ᱢᱚᱦᱚᱞ, ᱥᱮᱸᱜᱮᱞ ᱫᱟᱭ ᱠᱩᱠᱩᱲᱰᱚᱵᱚᱨ, ᱫᱚᱠᱠᱷᱤᱱ ᱯᱩᱨᱩᱞᱤᱭᱟᱹ᱾ ᱥᱟᱹᱛ ᱥᱟᱯᱲᱟᱣ ᱨᱮᱯᱮ ᱛᱟᱦᱮᱱᱟ᱾ ᱚᱱᱟ ᱥᱮᱸᱜᱮᱞ ᱛᱮᱜᱮ ᱛᱤᱦᱤᱧ ᱟᱛᱳ ᱥᱳᱞᱳ ᱟᱱᱟ ᱦᱚᱲ ᱵᱚᱱ ᱟᱛᱟᱨᱚᱜ ᱠᱟᱱᱟ᱾ ᱮ ᱨᱚᱢᱚᱭ ᱫᱟᱫᱟ, ᱛᱤᱦᱤᱧ ᱫᱚ ᱡᱟᱶᱟᱭ ᱜᱚᱢᱠᱮᱭᱟᱜ ᱜᱩᱰᱟᱹ ᱠᱟᱛᱮ ᱤᱧ ᱦᱚᱸ ᱛᱤᱦᱤᱧ ᱡᱚᱲ ᱛᱤ ᱠᱟᱛᱮ ᱤᱠᱟᱹᱭ ᱠᱚᱭ ᱡᱚᱝ ᱠᱟᱱᱟ᱾ ᱵᱟᱝᱟ ᱦᱚ ᱜᱚᱲᱚᱢ, ᱵᱟᱝ᱾ ᱟᱢᱟᱜ ᱥᱮ ᱦᱟᱛᱚᱢᱟᱜ ᱫᱚ ᱚᱠᱟ ᱠᱟᱹᱭ ᱜᱮ ᱵᱟᱹᱱᱩᱜᱼᱟ᱾ ᱜᱚᱲᱚᱢ ᱥᱟᱱᱟᱢᱮ ᱠᱟᱹᱭ ᱠᱟᱫᱟ ᱩᱱᱤ ᱤᱧ ᱠᱩᱢᱟᱹᱝ᱾ ᱦᱮᱸᱫᱟ ᱠᱩᱢᱟᱹᱝ, ᱮᱱᱟ ᱧᱩ ᱵᱩᱞ ᱦᱮᱡ ᱠᱟᱛᱮ ᱵᱟᱢ ᱩᱨᱩᱢ ᱫᱟᱲᱮᱭᱟᱜ ᱞᱮᱭᱟ ᱟᱛᱳ ᱥᱳᱞᱳ ᱟᱱᱟ᱾ ᱵᱟᱢ ᱩᱨᱩᱢ ᱫᱟᱲᱮᱭᱟᱜ ᱞᱮᱭᱟ ᱢᱟᱹᱱ ᱢᱟᱹᱡᱷᱤ ᱦᱚᱲ᱾ ᱟᱢ ᱛᱟᱢ ᱥᱟᱶᱛᱟ ᱨᱮᱭᱟᱜ ᱟᱹᱨᱤ ᱪᱟᱞᱟᱣ ᱮᱫᱟᱢ ᱟᱢᱟᱜ ᱥᱤᱭᱟᱹᱡᱟᱹᱨᱤ᱾ ᱦᱮᱸ, ᱧᱮᱞ ᱮᱫᱟᱢ ᱛᱚ ᱱᱤᱛᱚᱜ ᱟᱢᱟᱜ ᱚᱠᱟ ᱫᱤᱥᱚᱢ ᱟᱹᱨᱤ? ᱵᱟᱲᱟᱭ ᱫᱚᱦᱚ ᱠᱟᱜ ᱢᱮ ᱠᱩᱢᱟᱹᱝ, ᱟᱛᱳ ᱨᱮᱱ ᱢᱟᱹᱱ ᱢᱟᱹᱡᱷᱤ ᱦᱚᱲ ᱠᱚᱠᱚ ᱦᱩᱭᱩᱜ ᱠᱟᱱ ᱛᱟᱵᱚᱱᱟ ᱯᱚᱧᱪᱟᱭᱮᱛ ᱯᱨᱚᱫᱷᱟᱱ, ᱯᱤᱲ ᱨᱮᱱ ᱯᱟᱨᱜᱟᱱᱟ ᱠᱚᱠᱚ ᱦᱩᱭᱩᱜ ᱠᱟᱱ ᱛᱟᱵᱚᱱᱟ ᱛᱷᱟᱱᱟ ᱨᱮᱱ ᱳᱥᱤ, ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱦᱩᱭᱩᱜ ᱠᱟᱱ ᱛᱟᱵᱚᱱᱟ ᱥᱩᱯᱨᱤᱢ ᱠᱳᱨᱴ᱾ ᱚᱱᱟᱛᱮᱧ ᱞᱟᱹᱭᱟ ᱠᱩᱢᱟᱹᱝ, ᱩᱨᱩᱢ ᱠᱚᱯᱮ ᱢᱟᱹᱱ ᱢᱟᱹᱡᱷᱤ ᱦᱚᱲ, ᱩᱨᱩᱢ ᱠᱚᱯᱮ ᱟᱛᱳ ᱥᱳᱞᱳ ᱟᱱᱟ ᱦᱚᱲ᱾ ᱱᱩᱠᱩ ᱦᱚᱲ ᱵᱟᱝ ᱠᱚ ᱛᱟᱦᱮᱱ ᱠᱷᱟᱱ ᱟᱵᱚᱣᱟᱜ ᱥᱟᱶᱛᱟ ᱨᱮᱱᱟᱜ ᱚᱠᱟ ᱠᱟᱹᱢᱤ ᱜᱮ ᱵᱟᱝ ᱯᱟᱨᱚᱢᱚᱜᱼᱟ, ᱚᱠᱟ ᱠᱟᱹᱢᱤ ᱜᱮ ᱵᱟᱝ ᱯᱟᱨᱚᱢᱚᱜ ᱛᱟᱵᱚᱱᱟ᱾ ᱨᱚᱲ ᱵᱤᱱ ᱡᱟᱶᱟᱭ, ᱨᱚᱲ ᱵᱤᱱ᱾ ᱪᱮᱫᱟᱜ ᱵᱤᱱ ᱛᱷᱤᱨ ᱟᱠᱟᱱᱟ? ᱠᱟᱹᱴᱩᱵ ᱩᱫᱩᱜ ᱠᱟᱛᱮ ᱜᱟᱨᱡᱟᱣ ᱠᱟᱛᱮ ᱞᱟᱹᱭ ᱵᱤᱱ᱾ ᱱᱩᱠᱩ ᱢᱩᱨᱩᱠ ᱱᱟᱪᱟᱨ ᱟᱛᱳ ᱥᱳᱞᱳ ᱟᱱᱟ ᱦᱚᱲ ᱫᱚ ᱟᱹᱵᱤᱱ ᱫᱚ ᱵᱟᱝ ᱵᱤᱱ ᱠᱩᱥᱤᱭᱟᱠᱚᱣᱟ᱾ ᱟᱯᱮ ᱫᱚ ᱞᱚᱜᱚᱱ ᱱᱚᱣᱟ ᱵᱮᱨᱮᱫ ᱵᱤᱱ᱾ ᱟᱹᱞᱤᱧ ᱥᱟᱵᱟᱥ ᱯᱤᱞᱪᱩ ᱦᱟᱲᱟᱢ ᱦᱚᱯᱚᱱ, ᱥᱟᱵᱟᱥ᱾ ᱱᱩᱱ ᱢᱟᱨᱟᱝ ᱟᱹᱛᱩ ᱨᱮᱱ ᱜᱟᱹᱞᱤᱢ ᱦᱩᱭ ᱠᱟᱛᱮ ᱟᱹᱞᱤᱧ ᱪᱤᱠᱟᱹᱛᱮ ᱵᱟᱹᱞᱤᱧ ᱤᱠᱟᱹ ᱵᱤᱱᱟ? ᱦᱳᱭ, ᱦᱳᱭ, ᱦᱳᱭ᱾ ᱤᱠᱟᱹᱭᱮᱫ ᱵᱤᱱᱟᱞᱤᱧ᱾ ᱟᱹᱵᱤᱱ ᱫᱚ ᱱᱩᱠᱩ ᱟᱹᱛᱩ ᱥᱳᱞᱳ ᱟᱱᱟ ᱵᱟᱵᱟ ᱛᱟᱠᱚ ᱴᱷᱮᱱ ᱤᱠᱟᱹ ᱦᱟᱛᱟᱣ ᱡᱚᱝ ᱵᱤᱱ, ᱤᱠᱟᱹ ᱦᱟᱛᱟᱣ ᱡᱚᱝ ᱵᱤᱱ᱾ ᱦᱟᱛᱟᱣ ᱟᱹᱞᱤᱧ᱾ ᱥᱳᱞᱳ ᱟᱱᱟ ᱵᱟᱵᱟ ᱛᱟᱠᱚ, ᱟᱯᱮ ᱠᱚ ᱛᱟᱞᱟᱨᱮ ᱟᱹᱰᱤ ᱢᱟᱨᱟᱝ ᱞᱮ ᱵᱟᱹᱲᱤᱡ ᱟᱠᱟᱫᱟᱹᱧ᱾ ᱤᱧ ᱫᱚ ᱤᱠᱟᱹ ᱠᱟᱹᱧ ᱯᱮ ᱵᱟᱵᱟ ᱛᱟᱠᱚ᱾ ᱤᱧ ᱫᱚ ᱤᱠᱟᱹ ᱠᱟᱹᱧ ᱯᱮ᱾ ᱥᱟᱹᱨᱤ ᱜᱮ ᱠᱩᱢᱟᱹᱝ, ᱟᱢᱟᱜ ᱱᱚᱝᱠᱟᱱ ᱠᱟᱛᱷᱟ ᱟᱸᱡᱚᱢ ᱠᱟᱛᱮ ᱫᱩᱠ ᱪᱮᱛᱟᱱ ᱨᱮ ᱨᱟᱹᱥᱠᱟᱹ ᱥᱟᱰᱮᱨᱚᱜ ᱠᱟᱱᱟ᱾ ᱱᱚᱝᱠᱟᱱ ᱚᱵᱩᱡᱽ ᱢᱟᱹᱱᱢᱤ ᱵᱩᱡᱽ ᱠᱟᱛᱮ ᱡᱩᱫᱤ ᱥᱟᱶᱛᱟ ᱰᱟᱦᱟᱨ ᱛᱮᱯᱮ ᱛᱟᱲᱟᱢᱟ, ᱮᱱᱛᱮ ᱠᱷᱟᱱ ᱟᱵᱚᱣᱟᱜ ᱥᱟᱶᱛᱟ ᱥᱚᱢᱟᱡᱽ ᱨᱮᱱᱟᱜ ᱫᱷᱚᱨᱚᱢ ᱠᱚᱨᱚᱢ ᱟᱹᱨᱤᱪᱟᱹᱞᱤ ᱟᱹᱰᱤ ᱛᱮᱫ ᱜᱮ ᱱᱟᱯᱟᱭ ᱛᱟᱦᱮᱱ ᱛᱟᱵᱚᱱᱟ᱾ ᱵᱟᱰᱚᱦᱤ᱾ ᱚᱱᱟ ᱛᱮᱜᱮ ᱛᱚ ᱠᱟᱹᱴᱩᱵ ᱩᱫᱩᱜ ᱠᱟᱛᱮ ᱮᱜᱟᱨ ᱡᱟᱣᱛᱮ ᱢᱮᱢᱮᱱ ᱥᱟᱱᱟᱧ ᱠᱟᱱᱟ᱾ ᱵᱟᱰᱚᱦᱤ᱾ ᱥᱩᱠ ᱛᱟᱦᱮᱸ ᱠᱟᱱᱟ, ᱥᱤᱵᱤᱞ ᱛᱟᱦᱮᱸ ᱠᱟᱱᱟ, ᱛᱟᱦᱮᱸ ᱠᱟᱱᱟ ᱥᱩᱞᱩᱠ ᱜᱷᱟᱨᱚᱸᱡᱽ, ᱥᱩᱞᱩᱠ ᱥᱟᱹᱜᱟᱹᱭ᱾ ᱫᱷᱟᱥᱟᱜ ᱠᱟᱱᱟ ᱚᱛ ᱦᱟᱥᱟ, ᱞᱟᱸᱫᱩᱲᱚᱜ ᱠᱟᱱᱟ ᱤᱯᱤᱲ ᱯᱤᱸᱰᱟᱹ, ᱟᱹᱪᱩᱨᱚᱜ ᱠᱟᱱᱟ ᱥᱟᱶᱛᱟ ᱟᱹᱨᱤ, ᱵᱤᱦᱩᱨᱚᱜ ᱠᱟᱱᱟ ᱥᱚᱢᱟᱡᱽ ᱟᱹᱨᱤ, ᱢᱟᱞᱚᱴᱚᱜ ᱠᱟᱱᱟ ᱫᱷᱚᱨᱚᱢ ᱟᱹᱨᱤ᱾ ᱚᱱᱟ ᱛᱮᱜᱮ ᱛᱚ ᱠᱷᱮᱨᱣᱟᱞ ᱠᱚ ᱠᱟᱛᱮ ᱤᱧ ᱢᱮᱢᱮᱱ ᱠᱟᱱᱟ, ᱥᱟᱶᱛᱟᱭ